ᱡᱟᱦᱟᱸ ᱱᱚᱣᱟ ᱤᱧ ᱯᱟᱹᱪᱷᱞᱟᱹ ᱨᱮᱯᱮ ᱧᱮᱞ ᱧᱟᱢᱮᱜᱼᱟ, ᱱᱚᱣᱟ ᱫᱚ ᱡᱚᱜᱚᱱᱱᱟᱛᱷ ᱰᱷᱟᱞᱟᱜ ᱢᱟᱦᱟᱞ ᱠᱟᱱᱟ᱾ ᱟᱨ ᱱᱚᱰᱮ ᱜᱮ ᱡᱚᱜᱚᱱᱱᱟᱛᱷ ᱰᱷᱟᱞ ᱫᱚᱭ ᱛᱟᱦᱮᱱ ᱛᱟᱦᱮᱱᱟ᱾ ᱟᱨ ᱱᱚᱣᱟ ᱫᱷᱟᱞᱵᱷᱩᱢ ᱟᱨ ᱡᱟᱢᱵᱚᱱᱤ ᱨᱤᱱᱤᱡ ᱨᱟᱡᱟ ᱠᱟᱱ ᱛᱟᱦᱮᱱᱟ ᱡᱚᱜᱚᱱᱱᱟᱛᱷ ᱰᱷᱟᱞ ᱫᱚ᱾ ᱟᱨ ᱩᱱᱤᱭᱟᱜ ᱨᱟᱡᱽᱢᱚᱦᱚᱞ ᱜᱮ ᱱᱚᱣᱟ ᱫᱚ ᱠᱟᱱᱟ᱾ ᱠᱤᱪᱷᱩ ᱥᱟᱞ ᱞᱟᱦᱟ ᱫᱷᱟᱹᱵᱤᱡ ᱫᱚ ᱱᱚᱣᱟ ᱫᱚ ᱛᱟᱦᱮᱸ ᱠᱟᱱᱟ ᱜᱚᱵᱷᱚᱨᱢᱮᱱᱴ ᱚᱯᱷᱤᱥ, ᱱᱚᱰᱮ ᱜᱮ ᱪᱟᱞᱟᱜ ᱛᱟᱦᱮᱱᱟ, SDO ᱠᱟᱨᱡᱟᱞᱚᱭ ᱱᱚᱰᱮ ᱜᱮ ᱪᱟᱞᱟᱜ ᱛᱟᱦᱮᱱᱟ᱾ ᱢᱮᱱᱠᱷᱟᱱ ᱱᱤᱛᱚᱜ ᱫᱚ ᱱᱚᱰᱮ ᱫᱚ ᱠᱟᱨᱡᱟᱞᱚᱭ ᱵᱟᱭ ᱪᱟᱞᱟᱜ ᱠᱟᱱᱟ ᱟᱨ ᱱᱚᱣᱟ ᱫᱚ ᱯᱩᱨᱟᱹ ᱠᱷᱟᱸᱰᱦᱟᱨ ᱵᱮᱱᱟᱣ ᱟᱠᱟᱱ ᱛᱟᱦᱮᱱᱟ᱾ ᱟᱨ ᱥᱚᱨᱠᱟᱨᱤ ᱠᱟᱨᱡᱟᱞᱚᱭ ᱵᱮᱱᱟᱣ ᱞᱟᱦᱟ ᱫᱚ ᱱᱚᱣᱟ ᱫᱚ ᱡᱚᱜᱚᱱᱱᱟᱛᱷ ᱰᱷᱟᱞᱟᱜ ᱢᱟᱦᱟᱞ ᱛᱟᱦᱮᱸ ᱠᱟᱱ ᱛᱟᱭᱟ, ᱟᱹᱰᱤ ᱫᱤᱱ ᱫᱷᱟᱹᱵᱤᱡ ᱱᱚᱰᱮ ᱛᱟᱦᱮᱸ ᱠᱟᱱᱟ᱾ ᱱᱚᱣᱟ ᱢᱟᱦᱟᱞ ᱨᱮᱜᱮ ᱡᱚᱜᱚᱱᱱᱟᱛᱷ ᱰᱷᱟᱞ ᱫᱚ ᱤᱝᱨᱮᱡᱽ ᱠᱚ ᱵᱚᱛᱚᱨ ᱛᱮ ᱥᱮᱸᱜᱮᱞ ᱫᱷᱚᱨᱟᱣ ᱦᱚᱴᱚ ᱞᱮᱫ ᱛᱟᱦᱮᱱᱟ᱾ ᱟᱨ ᱥᱮᱸᱜᱮᱞ ᱫᱷᱚᱨᱟᱣ ᱦᱚᱴᱚ ᱠᱟᱛᱮᱫ ᱟᱡ ᱫᱚ ᱧᱤᱨ ᱪᱟᱞᱟᱣ ᱞᱮᱱ ᱛᱟᱦᱮᱱᱟ᱾ ᱟᱡ ᱡᱚᱠᱷᱚᱱ ᱧᱤᱨ ᱪᱟᱞᱟᱣᱮᱱᱟ, ᱚᱱᱠᱟᱜᱮ ᱤᱝᱨᱮᱡᱽ ᱫᱚ ᱱᱚᱣᱟ ᱢᱚᱦᱚᱞ ᱨᱤᱱᱤᱡ ᱨᱟᱡᱟ ᱫᱚ ᱡᱚᱜᱚᱱᱱᱟᱛᱷ ᱰᱷᱟᱞᱤᱡ ᱵᱚᱭᱦᱟ ᱱᱤᱢᱩ ᱰᱷᱟᱞ ᱠᱚ ᱨᱟᱡᱟ ᱠᱚ ᱵᱮᱱᱟᱣ ᱦᱚᱴᱚ ᱞᱮᱫᱮ ᱛᱟᱦᱮᱱᱟ᱾ ᱤᱱᱟᱹ ᱯᱚᱨᱮ 10 ᱥᱟᱞ ᱵᱟᱫ ᱡᱚᱜᱚᱱᱱᱟᱛᱷ ᱰᱷᱟᱞ ᱰᱷᱟᱞ ᱵᱤᱫᱽᱨᱳᱦ ᱠᱮᱜᱼᱟᱭ᱾ ᱤᱱᱟᱹ ᱯᱚᱨᱮ 1777 ᱨᱮ, 1777 ᱨᱮ ᱫᱚᱵᱟᱨᱟ ᱡᱚᱜᱚᱱᱱᱟᱛᱷ ᱰᱷᱟᱞ ᱱᱚᱣᱟ ᱨᱟᱡᱽ ᱢᱚᱦᱚᱞ ᱨᱤᱱᱤᱡ ᱨᱟᱡᱟᱭ ᱵᱮᱱᱟᱣ ᱞᱮᱱ ᱛᱟᱦᱮᱱᱟ᱾ ᱚᱱᱠᱟ ᱠᱟᱛᱮᱫ ᱨᱟᱡᱟ ᱡᱚᱜᱚᱱᱱᱟᱛᱷ ᱰᱷᱟᱞ ᱯᱚᱨᱮᱛᱮ ᱵᱚᱝᱥᱚ ᱨᱮ ᱮᱠ ᱠᱮ ᱵᱟᱫ ᱮᱠ ᱟᱹᱰᱤᱜᱟᱱ ᱨᱟᱡᱟ ᱠᱚ ᱦᱩᱭ ᱤᱫᱤᱭᱮᱱ ᱛᱟᱦᱮᱱᱟᱠᱚ᱾ ᱟᱨ ᱱᱤᱛᱚᱜ ᱫᱚ ᱨᱟᱡᱽᱢᱚᱦᱚᱞ ᱱᱚᱰᱮ ᱫᱚ ᱢᱩᱪᱟᱹᱫ ᱮᱱᱟ, ᱨᱟᱡᱟ ᱠᱚᱫᱚ ᱠᱚ ᱪᱟᱵᱟᱭᱮᱱᱟ᱾ ᱴᱷᱤᱠ ᱜᱮᱭᱟ, ᱢᱟ ᱛᱟᱦᱚᱞᱮ ᱟᱨᱤᱧ ᱫᱮᱠᱷᱟᱣ ᱟᱯᱮ ᱠᱟᱱ ᱛᱟᱵᱚᱱᱟ ᱱᱟᱦᱟᱜ, ᱵᱷᱤᱰᱤᱭᱳ ᱨᱮᱵᱚᱱ ᱛᱟᱦᱮᱱ ᱢᱟ᱾ ᱡᱟᱦᱟᱸ ᱱᱚᱣᱟ ᱤᱧ ᱯᱟᱹᱪᱷᱞᱟᱹ ᱨᱮᱯᱮ ᱧᱮᱞ ᱧᱟᱢᱮᱜᱼᱟ, ᱱᱚᱣᱟ ᱫᱚ ᱨᱟᱡᱟ ᱠᱚᱣᱟᱜ ᱵᱚᱝᱥᱚᱣᱟᱞᱤ ᱠᱟᱱᱟ᱾ ᱪᱚᱴ ᱨᱮ ᱢᱮᱱᱟᱭᱟ ᱨᱟᱡᱟ ᱡᱚᱜᱚᱱᱱᱟᱛᱷ᱾ ᱡᱚᱜᱚᱱᱱᱟᱛᱷ ᱰᱷᱟᱞ ᱠᱷᱚᱱ ᱮᱦᱚᱵ ᱠᱟᱛᱮ ᱯᱩᱨᱟᱹ ᱢᱩᱪᱟᱹᱫ ᱫᱷᱟᱹᱵᱤᱡ ᱚᱠᱚᱭ ᱠᱚᱠᱚ ᱨᱟᱡᱟ ᱠᱚ ᱦᱩᱭ ᱟᱠᱟᱱᱟ ᱠᱚ, ᱱᱚᱣᱟ ᱨᱟᱡᱽᱢᱚᱦᱚᱞ ᱨᱮᱱ ᱡᱚᱛᱚ ᱦᱚᱲᱟᱜ ᱧᱩᱛᱩᱢ ᱱᱚᱰᱮ ᱚᱞ ᱟᱠᱟᱱᱟ᱾ ᱯᱩᱨᱟᱹ ᱨᱟᱡᱽᱢᱚᱦᱚᱞ, ᱱᱚᱣᱟ ᱨᱟᱡᱽᱢᱚᱦᱚᱞ ᱨᱮ ᱡᱟᱦᱟᱸ ᱛᱤᱱᱟᱹᱜ ᱨᱟᱡᱟ ᱠᱚ ᱨᱟᱡᱽ ᱮᱫ ᱛᱟᱦᱮᱱᱟᱠᱚ ᱱᱚᱣᱟ ᱮᱨᱤᱭᱟ ᱨᱮ, ᱫᱷᱟᱞᱵᱷᱩᱢ ᱟᱨ ᱡᱟᱢᱵᱚᱱᱤ ᱡᱚᱢᱤᱱᱫᱟᱨᱤ ᱨᱮ ᱡᱟᱦᱟᱸᱭ ᱠᱚᱠᱚ ᱨᱟᱡᱟ ᱠᱚ ᱛᱟᱦᱮᱸ ᱠᱟᱱᱟ ᱠᱚ, ᱩᱱᱠᱩ ᱠᱚᱣᱟᱜ ᱯᱩᱨᱟᱹ ᱱᱚᱰᱮ ᱵᱚᱝᱥᱟᱣᱞᱤ ᱠᱚ ᱮᱢ ᱟᱠᱟᱫ ᱠᱚ᱾ ᱪᱚᱴ ᱨᱮ ᱢᱮᱱᱟᱭᱟ ᱡᱚᱛᱚ ᱠᱷᱚᱱ ᱪᱚᱴ ᱨᱮ ᱨᱟᱡᱟ ᱡᱚᱜᱚᱱᱱᱟᱛᱷ ᱰᱷᱟᱞ ᱠᱷᱚᱱ ᱠᱚ ᱮᱦᱚᱵ ᱟᱠᱟᱫᱮᱭᱟ ᱠᱚ, ᱯᱩᱨᱟᱹ ᱢᱩᱪᱟᱹᱫ ᱫᱷᱟᱹᱵᱤᱡ ᱢᱮᱱᱟᱜ ᱠᱚᱣᱟ᱾ ᱮᱱᱟᱝ ᱡᱟᱦᱟᱸ ᱵᱚᱱ ᱧᱮᱞ ᱠᱮᱜᱼᱟ ᱦᱟᱱᱟ ᱫᱷᱟᱨᱮ ᱨᱮ, ᱱᱚᱣᱟ ᱫᱚ ᱤᱭᱟᱹ ᱠᱟᱱᱟᱭ, ᱡᱚᱜᱽᱫᱤᱥ ᱪᱚᱱᱫᱨᱚ ᱰᱷᱟᱞᱟᱜ ᱤᱭᱟᱹ ᱠᱟᱱ ᱛᱟᱦᱮᱱᱟ᱾ ᱨᱟᱡᱟ ᱡᱚᱜᱽᱫᱤᱥ ᱪᱚᱱᱫᱨᱚ ᱰᱷᱟᱞᱟᱜ ᱱᱚᱜᱼᱚ ᱢᱮᱱᱟᱭᱟ᱾ ᱟᱨ ᱡᱚᱜᱚᱱᱱᱟᱛᱷ ᱰᱷᱟᱞ ᱫᱚ ᱦᱟᱱᱮ 1767 ᱞᱟᱦᱟ ᱨᱤᱱᱤᱡ ᱨᱟᱡᱟ ᱠᱟᱱ ᱛᱟᱦᱮᱱᱟᱭ᱾ ᱴᱷᱤᱠ ᱜᱮᱭᱟ᱾ ᱟᱨ ᱱᱚᱰᱮ ᱢᱮᱱ ᱜᱮᱴ ᱵᱚᱞᱚ ᱥᱟᱶ ᱛᱮᱜᱮ ᱧᱮᱞ ᱧᱟᱢ ᱟᱯᱮ ᱯᱩᱨᱟᱹ ᱱᱚᱰᱮ ᱦᱤᱥᱴᱨᱤ ᱠᱚ ᱚᱞ ᱟᱠᱟᱫ ᱠᱚ᱾ ᱯᱩᱨᱟᱹ ᱦᱤᱥᱴᱨᱤ ᱱᱚᱰᱮ ᱠᱚ ᱚᱞ ᱟᱠᱟᱫ ᱠᱚ, ᱦᱤᱥᱴᱨᱤ ᱢᱮᱱᱟᱜᱼᱟ᱾ ᱟᱨ ᱱᱚᱰᱮ ᱦᱚᱸ ᱯᱩᱨᱟᱹ ᱦᱤᱥᱴᱨᱤ ᱠᱚ ᱚᱞ ᱟᱠᱟᱫ ᱠᱚ, ᱵᱟᱱᱟᱨ ᱡᱟᱭᱜᱟ ᱨᱮ ᱦᱤᱥᱴᱨᱤ ᱠᱚ ᱚᱞ ᱟᱠᱟᱫ᱾ ᱡᱟᱦᱟᱸ ᱞᱮᱠᱟ ᱜᱮ ᱱᱚᱣᱟ ᱜᱮᱴ ᱯᱮ ᱵᱚᱞᱚᱱᱟ, ᱱᱚᱣᱟ ᱡᱚᱜᱚᱱᱱᱟᱛᱷ ᱰᱷᱟᱞᱟᱜ ᱢᱚᱦᱚᱞ ᱡᱟᱦᱟᱸ ᱞᱮᱠᱟ ᱜᱮᱯᱮ ᱵᱚᱞᱚᱱᱟ, ᱚᱱᱠᱟ ᱜᱮ ᱱᱚᱰᱮᱱᱟᱜ ᱦᱤᱥᱴᱨᱤ ᱯᱩᱨᱟᱹ ᱧᱮᱞ ᱧᱟᱢᱚᱜᱼᱟ, ᱚᱞ ᱟᱠᱟᱫ ᱠᱚ᱾ ᱟᱨ ᱱᱚᱣᱟ ᱫᱚ ᱠᱤᱪᱷᱩ ᱥᱟᱞ ᱞᱟᱦᱟ ᱫᱷᱟᱹᱵᱤᱡ ᱡᱷᱟᱲᱠᱷᱚᱸᱰ ᱥᱚᱨᱠᱟᱨᱟᱜ ᱛᱟᱦᱮᱸ ᱠᱟᱱᱟ SDO office. Jharkhand ᱥᱚᱨᱠᱟᱨᱟᱜ SDO office ᱛᱟᱦᱮᱸ ᱠᱟᱱᱟ ᱟᱨ ᱱᱚᱰᱮ ᱫᱚ ᱥᱚᱨᱠᱟᱨᱤ ᱠᱟᱨᱡᱟᱞᱚᱭ ᱵᱮᱱᱟᱣ ᱞᱮᱱ ᱛᱟᱦᱮᱱᱟ᱾ ᱚᱱᱟ ᱞᱟᱦᱟ ᱫᱚ ᱱᱚᱣᱟ ᱫᱚ ᱨᱟᱡᱟ ᱡᱚᱜᱚᱱᱱᱟᱛᱷ ᱰᱷᱟᱞᱟᱜ ᱢᱚᱦᱚᱞ ᱛᱟᱦᱮᱸ ᱠᱟᱱ ᱛᱟᱦᱮᱱᱟ᱾ ᱴᱷᱤᱠ ᱜᱮᱭᱟ, ᱵᱷᱤᱛᱨᱤ ᱥᱮᱫ ᱫᱚ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ ᱟᱨ ᱯᱩᱨᱟᱹ ᱦᱤᱥᱴᱨᱤ ᱱᱟᱦᱟᱜ ᱤᱧ ᱞᱟᱹᱭ ᱟᱯᱮ ᱠᱟᱱ ᱛᱟᱵᱚᱱᱟ ᱦᱟᱸᱜ᱾ ᱴᱷᱤᱠ ᱜᱮᱭᱟ, ᱵᱷᱤᱰᱤᱭᱳ ᱨᱮ ᱛᱟᱦᱮᱱ ᱛᱟᱵᱚᱱ ᱯᱮ᱾ ᱧᱮᱞ ᱧᱟᱢ ᱫᱟᱲᱮᱭᱟᱜ ᱠᱟᱱᱟ ᱯᱮ, ᱱᱚᱜᱼᱚ ᱱᱟ ᱪᱮᱫ ᱠᱚ ᱡᱤᱱᱤᱥ ᱠᱟᱱᱟ ᱱᱚᱣᱟ? ᱟᱹᱰᱤ ᱢᱟᱨᱟᱝ ᱤᱭᱟᱹ ᱠᱚᱠᱚ ᱵᱮᱱᱟᱣ ᱠᱟᱜ, ᱵᱚᱛᱚᱨ ᱜᱮ ᱵᱩᱡᱷᱟᱹᱜ ᱠᱟᱱᱟ ᱧᱮᱞ, ᱵᱷᱤᱛᱤᱨ ᱥᱮᱱ ᱵᱚᱞᱚᱱᱟ᱾ ᱵᱟᱝ ᱫᱚ ᱨᱟᱡᱟ ᱢᱟᱦᱟᱨᱟᱡᱟ ᱠᱚᱣᱟᱜ ᱱᱚᱰᱮ ᱵᱷᱤᱛᱤᱨ ᱥᱮᱱ ᱢᱟᱱᱮ ᱜᱩᱯᱛ ᱨᱟᱥᱛᱟ ᱠᱟᱱᱟ, ᱡᱟᱦᱟᱸ ᱥᱮᱱ ᱧᱤᱨᱚᱜ ᱞᱟᱹᱜᱤᱫ᱾ ᱡᱟᱦᱟᱸ ᱞᱮᱠᱟ ᱢᱟᱱ ᱞᱚ ᱡᱩᱫᱤ ᱱᱚᱰᱮ ᱠᱚ ᱱᱚᱛᱮ ᱪᱮᱛᱟᱱ ᱥᱮᱫ ᱨᱟᱠᱟᱵᱟᱜ ᱥᱤᱲᱤ ᱠᱟᱱᱟ, ᱪᱮᱛᱟᱱ ᱥᱮᱫ ᱨᱟᱠᱟᱵ ᱠᱟᱛᱮᱫ ᱥᱤᱲᱤ ᱢᱮᱱᱟᱜᱼᱟ, ᱦᱟᱱᱛᱮ ᱨᱮ ᱪᱮᱫ ᱠᱚ ᱢᱮᱱᱟᱜᱼᱟ ᱱᱟᱦᱟᱜ ᱪᱮᱛᱟᱱ ᱥᱮᱫ᱾ ᱟᱨ ᱱᱚᱰᱮ ᱚᱠᱚᱭ ᱦᱚᱸ ᱜᱟᱭᱤᱰ ᱦᱚᱸ ᱵᱟᱹᱱᱩᱜ ᱠᱚᱣᱟ ᱟᱨ ᱟᱞᱮ ᱮᱠᱞᱟ ᱛᱮᱜᱮ ᱞᱮ ᱵᱚᱞᱚ ᱟᱠᱟᱱᱟᱞᱮ᱾ ᱱᱚᱜᱼᱚ ᱱᱟ ᱠᱚᱫᱚ ᱯᱟᱞᱮᱫ ᱡᱮᱞ ᱛᱟᱦᱮᱸ ᱠᱟᱱᱟ, ᱡᱮᱞ ᱞᱮᱠᱟ ᱜᱮᱛᱚ ᱧᱮᱞᱚᱜ ᱠᱟᱱᱟ, ᱦᱮᱸ ᱥᱮ? ᱱᱚᱣᱟ ᱠᱚᱫᱚ ᱡᱮᱞ ᱛᱟᱦᱮᱸ ᱠᱟᱱᱟ ᱯᱟᱞᱮᱫ, ᱚᱱᱠᱟ ᱧᱮᱞᱚᱜ ᱠᱟᱱᱟ᱾ ᱡᱮᱞ ᱨᱮ ᱠᱚᱴᱷᱟ ᱫᱚ ᱵᱟᱝ ᱠᱟᱱᱟ᱾ ᱪᱮᱫ ᱪᱮᱫ ᱨᱩᱢ ᱠᱟᱱ ᱪᱚ, ᱟᱹᱰᱤᱜᱟᱱ ᱨᱩᱢ ᱢᱮᱱᱟᱜᱼᱟ᱾ ᱟᱨ ᱧᱮᱞ ᱫᱟᱲᱮᱭᱟᱜ ᱠᱟᱱᱟ ᱯᱮ, ᱯᱩᱨᱟᱹ ᱠᱷᱟᱸᱰᱦᱟᱨ ᱵᱮᱱᱟᱣ ᱟᱠᱟᱱᱟ᱾ ᱵᱟᱯ ᱨᱮ, ᱟᱹᱰᱤ ᱵᱷᱟᱭᱟᱱᱚᱠ ᱵᱷᱟᱭᱟᱱᱚᱠ ᱥᱤᱱ ᱧᱮᱞ ᱧᱟᱢᱚᱜ ᱠᱟᱱᱟ ᱵᱷᱤᱛᱤᱨ ᱨᱮᱢᱟ᱾ ᱟᱨ ᱪᱚ ᱦᱟᱸᱜ ᱵᱷᱤᱛᱤᱨ ᱥᱮᱫ ᱤᱧ ᱫᱮᱠᱷᱟᱣ ᱟᱯᱮ ᱠᱟᱱ ᱛᱟᱵᱚᱱᱟ᱾ ᱟᱨ ᱱᱚᱜᱼᱚ ᱱᱟ ᱠᱚ ᱰᱷᱚᱸᱜᱟ ᱠᱚ ᱛᱟᱦᱮᱸ ᱠᱟᱱᱟ, ᱱᱚᱜᱼᱚ ᱱᱟ ᱱᱟᱹᱣᱠᱟ ᱠᱟᱱᱟ, ᱯᱮᱰᱮᱞ ᱣᱟᱞᱟ᱾ ᱟᱨ ᱨᱟᱡᱟ ᱢᱟᱦᱟᱨᱟᱡᱟ ᱴᱟᱭᱤᱢ ᱨᱮᱱᱟᱜ ᱠᱟᱱ ᱜᱮᱭᱟ᱾ ᱫᱮᱠᱷᱟᱣ ᱟᱯᱮ ᱠᱟᱹᱱᱟᱹᱧ, ᱧᱮᱞ ᱯᱮ᱾ ᱱᱚᱜᱼᱚ ᱱᱚᱝᱠᱟ ᱛᱟᱦᱮᱸ ᱠᱟᱱᱟ᱾ ᱴᱷᱤᱠ ᱜᱮᱭᱟ, ᱫᱮᱠᱷᱟᱣ ᱟᱯᱮ ᱠᱟᱱ ᱛᱟᱵᱚᱱᱟᱹᱧ ᱦᱟᱸᱜ ᱯᱩᱨᱟᱹ᱾ ᱟᱨ ᱠᱤᱪᱷᱩ ᱥᱟᱞ ᱞᱟᱦᱟ ᱫᱷᱟᱹᱵᱤᱡ ᱫᱚ ᱱᱚᱰᱮ ᱫᱚ ᱜᱚᱨᱢᱮᱱᱴ ᱚᱯᱷᱤᱥ ᱛᱟᱦᱮᱸ ᱠᱟᱱᱟ ᱡᱷᱟᱲᱠᱷᱚᱸᱰ ᱥᱚᱨᱠᱟᱨᱟᱜ᱾ ᱯᱩᱨᱟᱹ ᱠᱷᱟᱸᱰᱦᱟᱨ ᱵᱮᱱᱟᱣ ᱠᱟᱱᱟ, ᱵᱷᱩᱛ ᱵᱟᱝᱞᱟ ᱵᱮᱱᱟᱣ ᱠᱟᱱᱟ᱾ ᱱᱚᱝᱠᱟ ᱵᱩᱡᱷᱟᱹᱜ ᱠᱟᱱᱟ ᱱᱚᱰᱮ ᱫᱚ ᱵᱷᱩᱛ ᱠᱚ ᱱᱤᱛᱚᱜ ᱫᱚᱠᱚ ᱟᱰᱰᱟ ᱟᱠᱟᱫᱼᱟ ᱠᱚ᱾ ᱱᱚᱜᱼᱚ ᱱᱚᱝᱠᱟ ᱨᱟᱡᱟ ᱡᱚᱜᱚᱱᱱᱟᱛᱷ ᱰᱷᱟᱞᱮ ᱚᱲᱟᱜ ᱮ ᱵᱮᱱᱟᱣ ᱟᱠᱟᱫ ᱛᱟᱦᱮᱱᱟ, ᱟᱡᱟᱜ ᱢᱚᱦᱚᱞᱮ ᱵᱮᱱᱟᱣ ᱟᱠᱟᱫ ᱛᱟᱦᱮᱱᱟ᱾ ᱧᱮᱞ ᱧᱟᱢ ᱫᱟᱲᱮᱭᱟᱜ ᱠᱟᱱᱟ ᱯᱮ ᱛᱤᱱᱟᱹᱜ ᱠᱷᱩᱵᱥᱩᱨᱚᱛ ᱮ ᱵᱮᱱᱟᱣ ᱞᱮᱫ ᱛᱟᱦᱮᱱᱟ᱾ ᱵᱚᱞᱚ ᱵᱟᱲᱟᱜ ᱠᱚ ᱵᱚᱛᱚᱨ ᱜᱮ ᱵᱩᱡᱷᱟᱹᱜ ᱠᱟᱱᱟ ᱱᱚᱣᱟ ᱠᱚᱨᱮ᱾ ᱯᱩᱨᱟᱹ ᱠᱷᱟᱸᱰᱦᱟᱨ ᱵᱮᱱᱟᱣ ᱪᱟᱵᱟ ᱟᱠᱟᱱᱟ᱾ ᱱᱟᱛᱮ ᱯᱮ ᱧᱮᱞ ᱧᱟᱢ ᱫᱟᱲᱮᱭᱟᱜ ᱠᱟᱱᱟ, ᱱᱚᱣᱟ ᱠᱚᱨᱮ ᱫᱚ ᱜᱚᱨᱢᱮᱱᱴ ᱚᱯᱷᱤᱥ ᱟᱣᱨ ᱱᱤᱵᱚᱱᱫᱷᱚᱱ ᱠᱟᱨᱡᱟᱞᱚᱭ ᱜᱷᱟᱴᱥᱤᱞᱟᱹ, ᱡᱷᱟᱲᱠᱷᱚᱸᱰ ᱥᱚᱨᱠᱟᱨ᱾ ᱱᱚᱰᱮ ᱫᱚ ᱜᱚᱨᱢᱮᱱᱴ ᱚᱯᱷᱤᱥ ᱪᱟᱞᱟᱜ ᱠᱟᱱ ᱛᱟᱦᱮᱱᱟ᱾ ᱚᱱᱟ ᱞᱟᱦᱟ ᱫᱚ ᱱᱚᱰᱮ ᱫᱚ ᱡᱚᱜᱚᱱᱱᱟᱛᱷ ᱰᱷᱟᱞᱟᱜ ᱢᱚᱦᱚᱞ ᱠᱟᱱ ᱛᱟᱭᱟ ᱟᱨ ᱟᱡᱟᱜ ᱚᱲᱟᱜ ᱠᱟᱱ ᱛᱟᱦᱮᱱ ᱛᱟᱭᱟ᱾ ᱪᱮᱫ ᱠᱚᱪᱚ ᱚᱠᱟ ᱠᱚᱨᱮ ᱪᱚ ᱪᱟᱞᱟᱜ ᱛᱟᱦᱮᱱ ᱛᱟᱭᱟ, ᱪᱮᱫ ᱚᱯᱷᱤᱥ ᱠᱚᱪᱚ ᱵᱮᱱᱟᱣ ᱞᱮᱫ ᱛᱟᱦᱮᱱᱟ ᱯᱟᱞᱮᱫ ᱡᱚᱜᱚᱱᱱᱟᱛᱷ ᱰᱷᱟᱞ ᱦᱚᱸ᱾ ᱧᱮᱞ ᱫᱟᱲᱮᱭᱟᱜ ᱠᱟᱱᱟ ᱯᱮ, ᱯᱩᱨᱟᱹ ᱦᱤᱥᱴᱨᱤ ᱱᱚᱰᱮ ᱢᱮᱱᱟᱜᱼᱟ ᱫᱷᱟᱞᱵᱷᱩᱢ ᱨᱟᱡᱟ ᱦᱟᱜ᱾ ᱢᱟᱱᱮ ᱫᱷᱟᱞᱵᱷᱩᱢ ᱟᱨ ᱡᱟᱢᱵᱚᱱᱤ, ᱫᱷᱟᱞᱵᱷᱩᱢ ᱟᱨ ᱡᱟᱢᱵᱚᱱᱤ ᱡᱚᱢᱤᱱᱫᱟᱨᱤ ᱨᱤᱱᱤᱡ ᱨᱟᱡᱟ ᱡᱟᱦᱟᱸ ᱛᱟᱦᱮᱸ ᱠᱟᱱᱟᱭ, ᱩᱱᱤᱭᱟᱜ ᱦᱤᱥᱴᱨᱤ ᱯᱩᱨᱟᱹ ᱱᱚᱰᱮ ᱧᱮᱞ ᱧᱟᱢᱚᱜ ᱠᱟᱱᱟ᱾ ᱢᱮᱱᱠᱷᱟᱱ ᱱᱚᱣᱟ ᱯᱩᱨᱟᱹ ᱠᱷᱟᱸᱰᱦᱟᱨ ᱵᱮᱱᱟᱣ ᱪᱟᱵᱟ ᱟᱠᱟᱱᱟ ᱟᱨ ᱱᱚᱣᱟ ᱦᱤᱥᱴᱨᱤ ᱫᱚ ᱵᱟᱹᱭ ᱵᱟᱹᱭ ᱛᱮ ᱟᱫᱚᱜ ᱠᱟᱱᱟ ᱱᱟᱦᱟᱜ᱾ ᱵᱟᱥ, ᱱᱚᱣᱟ ᱜᱮ ᱵᱟᱧᱪᱟᱣ ᱛᱟᱦᱮᱸ ᱠᱟᱱᱟ ᱦᱩᱱᱟᱹᱝ, ᱵᱟᱧᱪᱟᱣ ᱫᱚᱦᱚ ᱨᱮᱱᱟᱝ ᱡᱷᱟᱲᱠᱷᱚᱸᱰ ᱥᱚᱨᱠᱟᱨ ᱡᱩᱫᱤ ᱩᱭᱦᱟᱹᱨ ᱠᱮᱭᱟᱭ ᱱᱚᱣᱟ ᱵᱟᱧᱪᱟᱣ ᱫᱚᱦᱚ ᱞᱟᱹᱜᱤᱫ, ᱟᱹᱰᱤ ᱜᱮ ᱱᱟᱯᱟᱭ ᱠᱚᱜᱼᱟ ᱟᱨ ᱡᱚᱜᱚᱱᱱᱟᱛᱷ ᱰᱷᱟᱞᱟᱜ ᱦᱤᱥᱴᱨᱤ ᱵᱟᱧᱪᱟᱣ ᱫᱚᱦᱚ ᱠᱚᱜᱼᱟ ᱦᱩᱱᱟᱹᱝ᱾ ᱢᱮᱱᱠᱷᱟᱱ ᱱᱚᱣᱟ ᱠᱷᱟᱸᱰᱦᱟᱨ ᱵᱮᱱᱟᱣ ᱟᱠᱟᱱᱟ, ᱠᱤᱪᱷᱩ ᱥᱟᱞ ᱯᱚᱨᱮ ᱠᱷᱟᱱ ᱜᱮ ᱵᱩᱡᱷᱟᱹᱜ ᱠᱟᱱᱟ ᱱᱚᱣᱟ ᱫᱚ ᱱᱟᱦᱟᱜ ᱞᱟᱸᱫᱩᱲᱚᱜᱼᱟ᱾ ᱢᱮᱱᱠᱷᱟᱱ ᱟᱸᱡᱚᱢᱚᱜ ᱠᱟᱱᱟ ᱱᱚᱣᱟ ᱵᱤᱞᱰᱤᱝ ᱠᱚᱫᱚ, ᱡᱚᱜᱚᱱᱱᱟᱛᱷ ᱰᱷᱟᱞᱟᱜ ᱡᱟᱦᱟᱸ ᱵᱤᱞᱰᱤᱝ ᱠᱟᱱᱟ, ᱱᱚᱣᱟ ᱠᱚᱫᱚ ᱡᱚᱛᱚ ᱵᱤᱠᱨᱤ ᱟᱠᱟᱱᱟ, ᱟᱹᱠᱷᱨᱤᱧ ᱟᱠᱟᱱᱟ᱾ ᱟᱨ ᱟᱹᱠᱷᱨᱤᱧ ᱟᱠᱟᱱ ᱠᱷᱟᱱ ᱱᱤᱛᱚᱜ ᱫᱚ ᱱᱟᱦᱟᱜ ᱠᱚ, ᱢᱟᱱᱮ ᱪᱮᱫ ᱤᱧ ᱞᱟᱹᱭᱟ, ᱫᱚᱥᱟᱨ ᱦᱚᱲᱟᱜ ᱟᱱᱰᱟᱨ ᱢᱮᱱᱟᱜᱼᱟ᱾ ᱟᱫᱚ ᱨᱤᱠᱚᱱᱥᱴᱨᱟᱠᱥᱚᱱ ᱟᱠᱚ ᱥᱮ ᱵᱟᱠᱚ ᱠᱚᱱᱥᱴᱨᱟᱠᱥᱚᱱᱟ ᱦᱟᱸᱜ, ᱥᱮᱠᱚ ᱨᱟᱹᱯᱩᱫᱟ ᱱᱟᱦᱟᱜ, ᱨᱟᱹᱯᱩᱫ ᱠᱟᱛᱮᱫ ᱛᱟᱭᱚᱢ ᱫᱚ ᱟᱞᱟᱜᱽ ᱴᱟᱭᱤᱯ ᱟᱨᱦᱚᱸ ᱚᱲᱟᱜ ᱱᱟᱦᱟᱜ ᱠᱚ ᱵᱮᱱᱟᱣᱟ ᱥᱮ ᱪᱮᱫ ᱞᱮᱠᱟᱱᱟᱜ ᱠᱚ ᱵᱮᱱᱟᱣᱟ ᱱᱟᱦᱟᱜ, ᱚᱱᱟ ᱵᱟᱵᱚ ᱞᱟᱹᱭ ᱫᱟᱲᱮᱭᱟᱜᱼᱟ᱾ ᱢᱮᱱᱠᱷᱟᱱ ᱱᱚᱣᱟ ᱵᱟᱧᱪᱟᱣ ᱫᱚᱦᱚ ᱟᱹᱰᱤ ᱞᱟᱹᱠᱛᱤ ᱠᱟᱱ ᱛᱟᱦᱮᱱ ᱜᱮᱭᱟ, ᱪᱮᱫᱟᱜ ᱥᱮ ᱡᱚᱜᱚᱱᱱᱟᱛᱷ ᱰᱷᱟᱞᱟᱜ ᱦᱤᱥᱴᱨᱤ ᱵᱟᱝᱠᱷᱟᱱ ᱱᱩᱭ ᱤᱧ ᱵᱚᱭᱦᱟ ᱠᱟᱱᱟᱭ, ᱚᱱᱛᱮ ᱨᱮ ᱨᱟᱫᱟ ᱵᱟᱫᱟ ᱪᱮᱫ ᱪᱚ ᱟᱸᱡᱚᱢ ᱠᱮᱜᱼᱟᱭ, ᱵᱚᱛᱚᱨᱮᱱᱟᱭ᱾ ᱥᱟᱹᱨᱤᱜᱮ, ᱱᱚᱣᱟ ᱚᱲᱟᱜ ᱵᱚᱞᱚ ᱠᱟᱛᱮ ᱵᱚᱛᱚᱨ ᱜᱮ ᱵᱩᱡᱷᱟᱹᱜ ᱠᱟᱱᱟ, ᱵᱷᱩᱛ ᱠᱚ ᱢᱮᱱᱟᱜ ᱠᱚᱣᱟ ᱞᱮᱠᱟ ᱵᱩᱡᱷᱟᱹᱜ ᱠᱟᱱᱟ, ᱱᱚᱝᱠᱟ ᱵᱩᱡᱷᱟᱹᱜ ᱠᱟᱱᱟ, ᱱᱚᱣᱟ ᱵᱷᱩᱛ ᱵᱟᱝᱞᱟ ᱜᱮ ᱯᱩᱨᱟᱹᱯᱩᱨᱤ ᱵᱮᱱᱟᱣ ᱟᱠᱟᱱᱟ᱾ ᱴᱷᱤᱠ ᱜᱮᱭᱟ, ᱧᱮᱞ ᱧᱟᱢᱮᱫ ᱜᱮᱭᱟ ᱯᱮ, ᱚᱱᱟ ᱡᱚᱜᱚᱱᱱᱟᱛᱷ ᱰᱷᱟᱞᱟᱜ ᱚᱲᱟᱜ ᱠᱟᱱᱟ, ᱡᱚᱜᱚᱱᱱᱟᱛᱷ ᱰᱷᱟᱞᱟᱜ ᱢᱟᱦᱟᱞ ᱛᱟᱦᱮᱸ ᱠᱟᱱᱟ᱾ ᱡᱚᱜᱚᱱᱱᱟᱛᱷ ᱰᱷᱟᱞᱟᱜ ᱢᱟᱦᱟᱞ ᱛᱟᱦᱮᱸ ᱠᱟᱱᱟ᱾ ᱪᱮᱛᱟᱱ ᱨᱮᱦᱚᱸ ᱪᱮᱫ ᱠᱚᱪᱚ ᱢᱮᱱᱟᱜ ᱜᱮᱭᱟ, ᱪᱮᱫ ᱠᱚᱪᱚ ᱵᱟᱹᱱᱩᱜ ᱟᱹᱱᱤᱡ, ᱚᱠᱚᱭ ᱦᱚᱸ ᱵᱟᱵᱚ ᱵᱟᱲᱟᱭᱟ᱾ ᱵᱷᱤᱛᱤᱨ ᱥᱮᱱ ᱫᱮᱡᱚᱜ ᱦᱩᱭᱩᱜᱼᱟ, ᱥᱤᱲᱤ ᱢᱮᱱᱟᱜᱼᱟ, ᱥᱤᱲᱤ ᱢᱮᱱᱟᱜᱼᱟ, ᱟᱨ ᱥᱤᱲᱤ ᱠᱷᱚᱱ ᱜᱮ ᱧᱮᱞ ᱧᱟᱢᱚᱜᱼᱟ᱾ ᱴᱷᱤᱠ ᱜᱮᱭᱟ, ᱱᱚᱜᱼᱚ ᱱᱚᱝᱠᱟ, ᱱᱚᱜᱼᱚ ᱱᱚᱣᱟ ᱰᱷᱚᱸᱜᱟ ᱠᱚ ᱛᱟᱦᱮᱸ ᱠᱟᱱᱟ᱾ ᱟᱨ ᱱᱚᱣᱟ ᱰᱷᱚᱸᱜᱟ ᱛᱮᱜᱮ ᱫᱟᱬᱟ ᱵᱟᱲᱟᱭ ᱛᱟᱦᱮᱱᱟᱠᱚ ᱦᱟᱱᱛᱮ ᱠᱷᱚᱱ ᱱᱟᱛᱮ ᱯᱟᱞᱮᱫ ᱨᱟᱡᱟ ᱢᱟᱦᱟᱨᱟᱡᱟ ᱠᱚ᱾ ᱟᱨ ᱧᱮᱞ ᱫᱟᱲᱮᱭᱟᱜ ᱠᱟᱱᱟ ᱯᱮ, ᱨᱟᱡᱟ ᱡᱚᱜᱚᱱᱱᱟᱛᱷ ᱰᱷᱟᱞᱟᱜ ᱢᱟᱦᱟᱞ ᱠᱟᱱᱟ᱾ Jagannath Dhal. Jagannath Dhal was ᱱᱤᱛᱚᱜ ᱟᱞᱮ ᱞᱮ ᱥᱮᱴᱮᱨ ᱟᱠᱟᱱᱟ ᱡᱚᱜᱚᱱᱱᱟᱛᱷ ᱰᱷᱟᱞᱟᱜ ᱢᱟᱦᱟᱞ᱾ ᱟᱨ ᱡᱚᱜᱚᱱᱱᱟᱛᱷ ᱰᱷᱟᱞᱟᱜ ᱢᱟᱦᱟᱞ ᱡᱟᱦᱟᱸ ᱫᱮᱠᱷᱟᱣ ᱟᱯᱮ ᱠᱟᱱ ᱛᱟᱦᱮᱱᱟᱹᱧ, ᱧᱮᱞ ᱧᱟᱢ ᱠᱮᱜᱼᱟ ᱯᱮ, ᱧᱮᱞ ᱠᱮᱜ ᱜᱮᱭᱟ ᱯᱮ, ᱱᱚᱜᱼᱚ ᱱᱟ ᱜᱮ ᱡᱚᱜᱚᱱᱱᱟᱛᱷ ᱰᱷᱟᱞᱟᱜ ᱢᱟᱦᱟᱞ ᱫᱚ ᱛᱟᱦᱮᱸ ᱠᱟᱱᱟ᱾ ᱡᱚᱜᱚᱱᱱᱟᱛᱷ ᱰᱷᱟᱞ, ᱡᱟᱦᱟᱸ ᱫᱚ ᱫᱷᱟᱞᱵᱷᱩᱢ ᱟᱨ ᱡᱟᱢᱵᱚᱱᱤ ᱡᱚᱢᱤᱱᱫᱟᱨᱤ ᱨᱤᱱᱤᱡ ᱨᱟᱡᱟᱭ ᱛᱟᱦᱮᱸ ᱠᱟᱱᱟ, ᱡᱚᱜᱚᱱᱱᱟᱛᱷ ᱰᱷᱟᱞ᱾ ᱟᱨ ᱱᱚᱣᱟ ᱢᱟᱦᱟᱞ ᱨᱮᱱᱟᱜ ᱦᱤᱥᱴᱨᱤ ᱥᱮ ᱡᱚᱜᱚᱱᱱᱟᱛᱷ ᱰᱷᱟᱞ ᱡᱟᱦᱟᱸ ᱨᱟᱡᱟ ᱛᱟᱦᱮᱸ ᱠᱟᱱᱟ, ᱱᱚᱣᱟ ᱮᱨᱤᱭᱟ ᱨᱮᱱᱟᱜ ᱧᱩᱛᱩᱢ ᱦᱩᱭᱩᱜ ᱠᱟᱱᱟ ᱜᱷᱟᱴᱥᱤᱞᱟᱹ᱾ ᱟᱨ ᱜᱷᱟᱴᱥᱤᱞᱟᱹ ᱫᱚ ᱢᱟᱲᱟᱝ ᱛᱟᱦᱮᱸ ᱠᱚ ᱢᱮᱛᱟᱜ ᱛᱟᱦᱮᱱᱟ ᱠᱚ ᱫᱷᱟᱞᱵᱷᱩᱢ᱾ ᱟᱨ ᱫᱷᱟᱞᱵᱷᱩᱢ ᱨᱮᱱᱟᱜ ᱦᱤᱥᱴᱨᱤ ᱡᱟᱦᱟᱸ ᱢᱮᱱᱟᱜᱼᱟ ᱥᱮ, ᱚᱱᱟ ᱫᱚ ᱟᱹᱰᱤ ᱤᱱᱴᱟᱨᱮᱥᱴᱤᱝ ᱜᱮᱭᱟ, ᱟᱹᱰᱤ ᱦᱟᱦᱟᱲᱟ ᱜᱮᱭᱟ, ᱟᱹᱰᱤ ᱵᱚᱛᱚᱨᱟᱱ ᱜᱮᱭᱟ, ᱟᱹᱰᱤ ᱫᱩᱠ ᱥᱟᱶ ᱛᱮᱦᱚᱸ ᱢᱮᱱᱟᱜᱼᱟ᱾ ᱴᱷᱤᱠ ᱜᱮᱭᱟ, ᱮᱦᱚᱵ ᱠᱷᱚᱱᱤᱧ ᱞᱟᱹᱭ ᱟᱯᱮ ᱠᱟᱱ ᱛᱟᱵᱚᱱᱟ, ᱦᱮᱸ ᱥᱮ᱾ ᱡᱚᱛᱚ ᱠᱷᱚᱱ ᱯᱨᱚᱛᱷᱚᱢ ᱨᱤᱧ ᱥᱮᱴᱮᱨᱚᱜ ᱠᱟᱱᱟ ᱱᱚᱣᱟ ᱮᱨᱤᱭᱟ᱾ ᱱᱚᱣᱟ ᱮᱨᱤᱭᱟ ᱫᱚ ᱢᱮᱛᱟᱜ ᱟᱠᱚ ᱥᱤᱝᱵᱷᱩᱢ᱾ ᱟᱨ ᱥᱤᱝᱵᱷᱩᱢ ᱨᱮᱱᱟᱜ ᱱᱟᱢᱠᱚᱨᱚᱱ ᱫᱚ ᱦᱩᱭ ᱟᱠᱟᱱᱟ ᱥᱤᱝᱵᱷᱩᱢ, ᱡᱟᱦᱟᱸ ᱫᱚ ᱥᱟᱱᱛᱟᱲ ᱠᱚᱫᱚ ᱠᱚ ᱢᱮᱱᱟ ᱥᱤᱧ ᱜᱟᱲ, ᱥᱤᱧ ᱜᱟᱲ, ᱦᱮᱸ ᱥᱮ᱾ ᱱᱚᱣᱟ ᱫᱚ, ᱱᱚᱣᱟ ᱨᱮᱭᱟᱜ ᱦᱤᱥᱴᱨᱤ ᱡᱚᱠᱷᱚᱱᱤᱧ ᱞᱟᱹᱭ ᱠᱟᱱᱟ, ᱟᱨ ᱱᱚᱣᱟ ᱨᱮᱱᱟᱜ ᱱᱟᱢᱠᱚᱨᱚᱱ ᱡᱚᱛᱚ ᱠᱷᱚᱱ ᱯᱨᱚᱛᱷᱚᱢ ᱤᱧ ᱞᱟᱹᱭ ᱠᱟᱱᱟ, ᱱᱚᱣᱟ ᱨᱮ ᱡᱟᱦᱟᱸ ᱪᱷᱟᱹᱴᱭᱟᱹᱨ ᱟᱠᱟᱱᱟ ᱥᱤᱧ ᱜᱟᱲ, ᱡᱟᱦᱟᱸ ᱫᱚ ᱥᱤᱝᱵᱷᱩᱢ ᱠᱚ ᱢᱮᱛᱟᱜ ᱟᱠᱚ, ᱱᱚᱣᱟ ᱫᱚ ᱯᱮᱭᱟ ᱯᱮᱭᱟ ᱡᱟᱭᱜᱟ ᱨᱮ ᱦᱟᱹᱴᱤᱧ ᱟᱠᱟᱱᱟ᱾ ᱥᱤᱧ ᱜᱟᱲ ᱯᱮᱭᱟ ᱯᱮᱭᱟ ᱡᱟᱭᱜᱟ ᱨᱮ ᱦᱟᱹᱴᱤᱧ ᱟᱠᱟᱱᱟ, ᱢᱟᱱᱮ ᱥᱤᱝᱵᱷᱩᱢ ᱯᱮᱭᱟ ᱯᱮᱭᱟ ᱡᱟᱭᱜᱟ ᱨᱮ ᱦᱟᱹᱴᱤᱧ ᱟᱠᱟᱱᱟ᱾ ᱢᱤᱫᱴᱟᱝ ᱫᱚ ᱦᱩᱭᱩᱜ ᱠᱟᱱᱟ ᱫᱷᱟᱞᱵᱷᱩᱢ, ᱟᱨ ᱢᱤᱫᱴᱟᱝ ᱦᱩᱭᱩᱜ ᱠᱟᱱᱟ ᱠᱚᱞᱦᱟᱱ, ᱟᱨ ᱢᱤᱫᱴᱟᱝ ᱦᱩᱭᱩᱜ ᱠᱟᱱᱟ ᱥᱟᱨᱟᱭᱠᱮᱞᱟ, ᱦᱮᱸ ᱥᱮ᱾ ᱥᱟᱨᱟᱭᱠᱮᱞᱟ ᱦᱩᱭᱩᱜ ᱠᱟᱱᱟ, ᱠᱚᱞᱦᱟᱱ ᱦᱩᱭᱩᱜ ᱠᱟᱱᱟ, ᱟᱨ ᱫᱷᱟᱞᱵᱷᱩᱢ᱾ ᱱᱚᱣᱟ ᱯᱮᱭᱟ ᱯᱮᱭᱟ ᱡᱟᱭᱜᱟ ᱨᱮ ᱯᱮᱭᱟ ᱯᱮᱭᱟ ᱨᱟᱡᱟ ᱠᱚ ᱛᱟᱦᱮᱸ ᱠᱟᱱᱟ᱾ ᱫᱷᱟᱞᱵᱷᱩᱢ ᱨᱮᱫᱚ ᱛᱟᱦᱮᱸ ᱠᱟᱱᱟ ᱡᱚᱜᱚᱱᱱᱟᱛᱷ ᱰᱷᱟᱞ, ᱟᱨ ᱠᱚᱞᱦᱟᱱ ᱨᱮᱫᱚ ᱦᱚ ᱨᱟᱡᱟ ᱠᱚᱠᱚ ᱨᱟᱡᱮᱫ ᱛᱟᱦᱮᱱᱟᱠᱚ, ᱟᱨ ᱥᱟᱨᱟᱭᱠᱮᱞᱟ ᱨᱮᱫᱚ ᱵᱤᱠᱨᱚᱢ ᱥᱤᱝ ᱮ ᱨᱟᱡᱽ ᱛᱟᱦᱮᱱᱟ᱾ ᱴᱷᱤᱠ ᱜᱮᱭᱟ, ᱮᱱᱠᱷᱟᱱ ᱟᱵᱚ ᱵᱚᱱ ᱦᱮᱡ ᱟᱠᱟᱱᱟ ᱱᱚᱣᱟ ᱡᱚᱜᱚᱱᱱᱟᱛᱷ ᱰᱷᱟᱞᱟᱜ ᱢᱟᱦᱟᱞ, ᱢᱟᱱᱮ ᱫᱷᱟᱞᱵᱷᱩᱢ ᱨᱮᱱᱟᱜ ᱮᱨᱤᱭᱟ ᱨᱮ᱾ ᱴᱷᱤᱠ ᱜᱮᱭᱟ, ᱫᱷᱟᱞᱵᱷᱩᱢ ᱨᱮᱭᱟᱜ ᱦᱤᱥᱴᱨᱤ ᱠᱟᱹᱴᱤᱡ ᱤᱧ ᱞᱟᱹᱭ ᱟᱯᱮ ᱠᱟᱱ ᱛᱟᱵᱚᱱᱟ, ᱦᱮᱸ ᱥᱮ᱾ ᱱᱚᱣᱟ ᱮᱨᱤᱭᱟ ᱨᱮ, ᱫᱷᱟᱞᱵᱷᱩᱢ ᱨᱮᱭᱟᱜ ᱮᱨᱤᱭᱟ ᱫᱚ ᱦᱩᱭᱩᱜ ᱠᱟᱱᱟ ᱱᱚᱣᱟ ᱯᱩᱨᱵᱤ ᱥᱤᱝᱵᱷᱩᱢ, ᱯᱩᱨᱵᱤ ᱥᱤᱝᱵᱷᱩᱢ ᱮᱨᱤᱭᱟ ᱯᱩᱨᱟᱹ ᱛᱟᱦᱮᱸ ᱠᱟᱱᱟ, ᱟᱨ ᱡᱷᱟᱲᱜᱨᱟᱢ ᱥᱮᱫᱟᱜ ᱯᱚᱥᱪᱤᱢ, ᱡᱷᱟᱲᱜᱨᱟᱢ ᱨᱮᱱᱟᱜ, ᱡᱷᱟᱲᱜᱨᱟᱢ ᱡᱟᱦᱟᱸ ᱢᱮᱱᱟᱜᱼᱟ ᱳᱭᱮᱥᱴ ᱵᱮᱝᱜᱚᱞ ᱨᱮᱱᱟᱜ ᱡᱷᱟᱲᱜᱨᱟᱢ ᱨᱮᱱᱟᱝ ᱯᱚᱥᱪᱤᱢ ᱮᱨᱤᱭᱟ, ᱚᱱᱟ ᱦᱚᱸ ᱫᱷᱟᱞᱵᱷᱩᱢ ᱮᱨᱤᱭᱟ ᱨᱮᱜᱮ ᱛᱟᱦᱮᱸ ᱠᱟᱱᱟ, ᱢᱟᱱᱮ ᱡᱟᱢᱵᱚᱱᱤ ᱮᱨᱤᱭᱟ ᱠᱚ ᱚᱱᱟ ᱫᱷᱟᱞᱵᱷᱩᱢ ᱮᱨᱤᱭᱟ ᱨᱮᱜᱮ ᱛᱟᱦᱮᱸ ᱠᱟᱱᱟ, ᱟᱨ ᱵᱟᱸᱠᱩᱲᱟ ᱨᱮᱱᱟᱜ ᱠᱤᱪᱷᱩ ᱠᱤᱪᱷᱩ ᱮᱨᱤᱭᱟ ᱠᱚ ᱚᱱᱟ ᱫᱷᱟᱞᱵᱷᱩᱢ ᱮᱨᱤᱭᱟ ᱨᱮᱜᱮ ᱛᱟᱦᱮᱸ ᱠᱟᱱᱟ᱾ ᱢᱟᱱᱮ ᱫᱷᱟᱞᱵᱷᱩᱢ ᱨᱮᱱᱟᱜ ᱮᱨᱤᱭᱟ ᱫᱚ ᱟᱹᱰᱤ ᱢᱟᱨᱟᱝ ᱜᱮ ᱛᱟᱦᱮᱸ ᱠᱟᱱᱟ, ᱟᱨ ᱫᱷᱟᱞᱵᱷᱩᱢ ᱨᱤᱱᱤᱡ ᱨᱟᱡᱟ ᱛᱟᱦᱮᱸ ᱠᱟᱱᱟ ᱡᱚᱜᱚᱱᱱᱟᱛᱷ ᱰᱷᱟᱞ᱾ ᱴᱷᱤᱠ ᱜᱮᱭᱟ, ᱴᱷᱤᱠ ᱜᱮᱭᱟ᱾ ᱡᱚᱛᱚ ᱠᱷᱚᱱ ᱤᱱᱟᱹ ᱯᱚᱨᱮ ᱦᱤᱥᱴᱨᱤ ᱱᱟᱜ ᱤᱧ ᱥᱮᱴᱮᱨᱚᱜ ᱠᱟᱱ ᱛᱟᱵᱚᱱᱟ᱾ ᱱᱚᱣᱟ ᱯᱮ ᱴᱷᱤᱠᱟᱹ ᱠᱮᱜᱼᱟ ᱠᱚ, ᱱᱚᱣᱟ ᱫᱚ ᱡᱚᱜᱚᱱᱱᱟᱛᱷ ᱰᱷᱟᱞᱟᱜ ᱢᱟᱦᱟᱞ ᱠᱟᱱᱟ᱾ ᱡᱚᱜᱚᱱᱱᱟᱛᱷ ᱰᱷᱟᱞ ᱱᱚᱣᱟ ᱮᱨᱤᱭᱟ ᱨᱮ ᱥᱟᱥᱚᱱᱮᱫ ᱛᱟᱦᱮᱱᱟ, ᱟᱨ ᱱᱚᱣᱟ ᱠᱚᱨᱮ ᱠᱷᱟᱡᱽᱱᱟ ᱩᱱᱤᱜᱮ ᱡᱚᱜᱚᱱᱱᱟᱛᱷ ᱰᱷᱟᱞ ᱜᱮ ᱦᱟᱛᱟᱣᱮᱫ ᱛᱟᱦᱮᱱᱟᱭ᱾ ᱴᱷᱤᱠ ᱜᱮᱭᱟ᱾ 1767 ᱨᱮᱱᱟᱜ ᱠᱟᱛᱷᱟ ᱠᱟᱱᱟ᱾ 1700 1777 ᱨᱮᱱᱟᱜ ᱠᱟᱛᱷᱟ ᱠᱟᱱᱟ, 1766, 1766 ᱨᱮᱱᱟᱜ ᱠᱟᱛᱷᱟ ᱠᱟᱱᱟ᱾ ᱚᱱᱟ ᱴᱟᱭᱤᱢ ᱤᱝᱨᱮᱡᱽ ᱠᱚ ᱢᱮᱫᱽᱱᱤᱯᱩᱨ ᱨᱮᱠᱚ ᱰᱮᱨᱟ ᱞᱮᱱ ᱛᱟᱦᱮᱱᱟ, ᱦᱮᱸ ᱥᱮ᱾ ᱤᱝᱨᱮᱡᱽ ᱨᱤᱱ ᱥᱮᱱᱟ, ᱤᱝᱨᱮᱡᱽ ᱨᱤᱱ ᱥᱚᱭᱱᱤᱠ ᱟᱹᱰᱤᱜᱟᱱ, ᱥᱚᱨᱤ, ᱢᱮᱫᱽᱱᱤᱯᱩᱨ ᱨᱮᱠᱚ ᱰᱮᱨᱟ ᱞᱮᱱ ᱛᱟᱦᱮᱱᱟ ᱠᱚ᱾ ᱩᱱᱠᱩ ᱫᱚ ᱟᱠᱚᱣᱟᱜ, ᱢᱟᱱᱮ, ᱮᱨᱤᱭᱟ, ᱟᱠᱚᱣᱟᱜ ᱮᱨᱤᱭᱟ ᱵᱟᱹᱭ ᱵᱟᱹᱭ ᱛᱮᱠᱚ ᱵᱤᱥᱛᱟᱨ ᱤᱫᱤᱭᱮᱫ ᱛᱟᱦᱮᱱᱟ ᱠᱚ᱾ ᱟᱠᱚᱣᱟᱜ ᱮᱨᱤᱭᱟ ᱵᱟᱹᱭ ᱵᱟᱹᱭ ᱛᱮᱠᱚ ᱵᱤᱥᱛᱟᱨ ᱤᱫᱤᱭᱮᱫ ᱛᱟᱦᱮᱱᱟ, ᱢᱟᱱᱮ ᱟᱠᱚᱣᱟᱜ ᱨᱟᱡᱽ ᱨᱮᱱᱟᱜ ᱮᱨᱤᱭᱟ, ᱨᱟᱡᱽ, ᱢᱟᱱᱮ ᱥᱟᱢᱨᱟᱡᱽ ᱠᱚ ᱵᱤᱥᱛᱟᱨ ᱤᱫᱤᱭᱮᱫ ᱛᱟᱦᱮᱱᱟ ᱠᱚ᱾ ᱮᱱᱠᱷᱟᱱ ᱟᱠᱚ ᱫᱚ ᱥᱮᱴᱮᱨ ᱴᱷᱤᱠ ᱟᱠᱟᱱ ᱛᱟᱦᱮᱱᱟ ᱠᱚ, ᱯᱩᱨᱟᱹ ᱢᱮᱫᱽᱱᱤᱯᱩᱨ ᱠᱚ ᱥᱮᱴᱮᱨ ᱟᱠᱟᱱ ᱛᱟᱦᱮᱱᱟ᱾ ᱤᱱᱟᱹ ᱯᱚᱨᱮ ᱟᱠᱚ ᱠᱚ ᱴᱷᱤᱠᱟᱹ ᱧᱟᱢ ᱠᱮᱜᱼᱟ ᱠᱚ, ᱡᱷᱟᱲᱜᱨᱟᱢ ᱨᱮᱱ ᱨᱟᱡᱟ ᱢᱤᱫᱴᱟᱝ ᱢᱮᱱᱟᱭᱟ ᱱᱚᱣᱟ ᱮᱨᱤᱭᱟ ᱨᱮ, ᱚᱱᱟ ᱢᱟᱲᱟᱝ ᱥᱮᱫ ᱨᱮ᱾ ᱮᱱᱠᱷᱟᱱ ᱦᱮᱡ ᱮᱱᱟ ᱠᱚ, ᱡᱷᱟᱲᱜᱨᱟᱢ ᱨᱮᱱ ᱨᱟᱡᱟ ᱠᱚ ᱥᱟᱞᱟᱜ ᱠᱚ ᱭᱩᱫᱷ ᱠᱮᱜᱼᱟ ᱠᱚ᱾ ᱡᱷᱟᱲᱜᱨᱟᱢ ᱨᱮᱱ ᱨᱟᱡᱟ ᱠᱚ ᱥᱟᱞᱟᱜ ᱠᱚ ᱭᱩᱫᱷ ᱠᱮᱜᱼᱟ ᱟᱨ ᱡᱷᱟᱲᱜᱨᱟᱢ ᱨᱮᱱ ᱨᱟᱡᱟ ᱠᱚ ᱦᱟᱨᱟᱣ ᱠᱮᱫᱟ ᱠᱚ᱾ ᱴᱷᱤᱠ ᱜᱮᱭᱟ, ᱡᱷᱟᱲᱜᱨᱟᱢ ᱨᱮᱱ ᱨᱟᱡᱟ ᱢᱟᱠᱚ ᱦᱟᱨᱟᱣ ᱠᱮᱫᱮ ᱜᱮᱭᱟ᱾ ᱤᱱᱟᱹ ᱯᱚᱨᱮ ᱩᱱᱤ ᱡᱷᱟᱲᱜᱨᱟᱢ ᱨᱟᱡᱟ ᱫᱚ ᱤᱝᱨᱮᱡᱽ ᱠᱚᱣᱟᱜ ᱜᱩᱞᱟᱢ ᱠᱚ ᱥᱣᱤᱠᱟᱨ ᱦᱚᱪᱚ ᱠᱮᱫᱮᱭᱟ ᱠᱚ᱾ ᱤᱱᱟᱹ ᱯᱚᱨᱮ ᱵᱟᱸᱠᱩᱲᱟ ᱥᱮᱫ ᱨᱤᱱᱤᱡ ᱨᱟᱡᱟ, ᱩᱱᱤ ᱦᱚᱸᱠᱚ ᱦᱟᱨᱟᱣ ᱠᱮᱫᱮᱭᱟ ᱠᱚ᱾ ᱤᱱᱟᱹ ᱯᱚᱨᱮ ᱩᱱᱤ ᱦᱚᱸ ᱤᱝᱨᱮᱡᱟᱜ ᱜᱩᱞᱟᱢ ᱠᱚ ᱥᱣᱤᱠᱟᱨ ᱦᱚᱪᱚ ᱠᱮᱫᱮᱭᱟ ᱠᱚ᱾ ᱤᱱᱟᱹ ᱯᱚᱨᱮ ᱠᱚ ᱵᱟᱲᱟᱭ ᱧᱟᱢ ᱠᱮᱫᱟ ᱠᱚ ᱢᱤᱫᱴᱟᱝ ᱫᱷᱟᱞᱵᱷᱩᱢ ᱡᱟᱭᱜᱟ ᱮᱨᱤᱭᱟ, ᱫᱷᱟᱞᱵᱷᱩᱢ ᱮᱨᱤᱭᱟ ᱨᱮ ᱢᱤᱫᱴᱟᱝ ᱨᱟᱡᱟ ᱢᱤᱫᱴᱟᱝ ᱢᱮᱱᱟᱭᱟ ᱡᱚᱜᱚᱱᱱᱟᱛᱷ ᱰᱷᱟᱞ, ᱱᱩᱭᱟᱜ ᱦᱚᱸ ᱟᱹᱰᱤ ᱫᱷᱚᱱ ᱥᱚᱢᱯᱚᱛᱤ ᱛᱟᱭ ᱢᱮᱱᱟᱜᱼᱟ᱾ ᱩᱱᱠᱩ ᱤᱝᱨᱮᱡᱽ ᱠᱚᱠᱚ ᱴᱷᱤᱠᱟᱹ ᱧᱟᱢ ᱠᱮᱫᱟ ᱠᱚ᱾ ᱮᱱᱠᱷᱟᱱ ᱩᱱᱠᱩ ᱤᱝᱨᱮᱡᱽ ᱫᱚ ᱟᱠᱚᱨᱮᱱ, ᱢᱟᱱᱮ, ᱥᱩᱪᱱᱟ ᱤᱫᱤ ᱟᱹᱜᱩᱭ ᱩᱱᱤ ᱠᱚ ᱵᱷᱮᱡᱟ ᱠᱮᱫᱮᱭᱟ ᱠᱚ ᱚᱱᱟ ᱜᱷᱟᱴᱥᱤᱞᱟᱹ, ᱱᱚᱣᱟ ᱡᱟᱭᱜᱟ, ᱡᱚᱜᱚᱱᱱᱟᱛᱷ ᱰᱷᱟᱞᱟᱜ ᱢᱚᱦᱚᱞ ᱱᱚᱰᱮ ᱠᱚ ᱵᱷᱮᱡᱟ ᱠᱮᱫᱮᱭᱟ ᱠᱚ᱾ ᱟᱨ ᱠᱚ ᱢᱮᱛᱟᱫ ᱫᱮᱭᱟ ᱠᱚ, ᱡᱚᱜᱚᱱᱱᱟᱛᱷ ᱰᱷᱟᱞ ᱠᱚ ᱢᱮᱛᱟᱫ ᱫᱮᱭᱟ ᱡᱮ, ᱩᱱᱤ ᱥᱩᱪᱱᱟ ᱡᱟᱦᱟᱱᱟᱜ ᱤᱫᱤ ᱟᱹᱜᱩᱭᱟᱭ, ᱩᱱᱤ ᱫᱟᱨᱟᱭ ᱛᱮᱠᱚ ᱢᱮᱛᱟᱫ ᱫᱮᱭᱟ ᱠᱚ ᱡᱮ ᱟᱢ ᱱᱚᱣᱟ ᱢᱚᱦᱚᱞ ᱟᱢ ᱟᱲᱟᱜ ᱜᱤᱰᱤ ᱠᱟᱜ ᱢᱮ, ᱟᱨ ᱱᱤᱛᱚᱜ ᱤᱝᱨᱮᱡᱽ ᱠᱚ ᱦᱤᱡᱩᱜ ᱠᱟᱱᱟ ᱠᱚ᱾ ᱟᱢ ᱛᱮ ᱡᱩᱫᱤ ᱟᱲᱟᱜ ᱜᱤᱰᱤ ᱠᱟᱜ ᱟᱢ, ᱢᱟᱱᱮ ᱫᱚ ᱤᱝᱨᱮᱡᱽ ᱠᱚᱣᱟᱜ ᱜᱩᱞᱟᱢ ᱛᱮᱢ ᱥᱣᱤᱠᱟᱨᱟ, ᱮᱱᱠᱷᱟᱱ ᱫᱚ ᱱᱚᱣᱟ ᱮᱨᱤᱭᱟ ᱨᱮ ᱟᱢ ᱨᱟᱡᱟᱢ ᱵᱮᱱᱟᱣ ᱫᱟᱲᱮᱭᱟᱜᱼᱟ᱾ ᱟᱨ ᱡᱩᱫᱤ ᱤᱝᱨᱮᱡᱽ ᱠᱚᱣᱟᱜ ᱜᱩᱞᱟᱢ ᱵᱟᱢ ᱥᱣᱤᱠᱟᱨᱟ, ᱮᱱᱠᱷᱟᱱ ᱫᱚ ᱱᱚᱣᱟ ᱮᱨᱤᱭᱟ ᱨᱤᱱᱤᱡ ᱨᱟᱡᱟ ᱟᱢ ᱫᱚ ᱵᱟᱝᱜᱮᱢ ᱵᱮᱱᱟᱣ ᱫᱟᱲᱮᱭᱟᱜᱼᱟ ᱱᱟᱦᱟᱜ, ᱦᱮᱸ ᱥᱮ? ᱚᱱᱠᱟ ᱠᱟᱛᱷᱟᱭ ᱢᱮᱱ ᱠᱮᱜᱼᱟ ᱱᱟᱦᱟᱜ ᱩᱱᱤ ᱡᱟᱦᱟᱸ ᱥᱩᱪᱱᱟ ᱤᱫᱤ ᱟᱹᱜᱩᱭ᱾ ᱢᱮᱱᱠᱷᱟᱱ ᱪᱮᱫ ᱮ ᱪᱤᱠᱟᱹ ᱠᱮᱜᱼᱟ ᱩᱱᱤ ᱡᱚᱜᱚᱱᱱᱟᱛᱷ ᱰᱷᱟᱞ ᱫᱚ? "ᱵᱟᱝᱜᱮ, ᱤᱧ ᱱᱤᱛ ᱫᱷᱟᱹᱵᱤᱡ ᱫᱚ ᱚᱠᱚᱭᱟᱜ ᱜᱩᱞᱟᱢ ᱦᱚᱸ ᱵᱟᱹᱧ ᱥᱣᱤᱠᱟᱨ ᱟᱠᱟᱫᱼᱟ, ᱤᱧ ᱱᱤᱛ ᱫᱷᱟᱹᱵᱤᱡ ᱛᱮ ᱥᱣᱚᱛᱚᱱᱛᱨᱚ ᱜᱮ ᱢᱤᱱᱟᱹᱧᱟ, ᱤᱧ ᱚᱠᱚᱭᱟᱜ ᱜᱩᱞᱟᱢ ᱦᱚᱸ ᱵᱟᱹᱧ ᱥᱣᱤᱠᱟᱨᱟ᱾ ᱟᱯᱮ ᱯᱮ ᱦᱤᱡᱩᱜ ᱠᱟᱱᱟ, ᱴᱷᱤᱠ ᱜᱮᱭᱟ, ᱦᱮᱡ ᱦᱚᱪᱚᱱᱚᱜ ᱯᱮ, ᱢᱮᱱᱠᱷᱟᱱ ᱤᱧ ᱟᱯᱮ ᱥᱮᱫ ᱤᱧ ᱞᱟᱹᱲᱦᱟᱹᱭᱟ, ᱞᱟᱹᱲᱦᱟᱹᱭ ᱨᱤᱧ ᱡᱤᱛᱟᱹᱜᱼᱟ", ᱦᱮᱸ ᱥᱮ? ᱮᱱᱠᱷᱟᱱ ᱩᱱᱤ ᱫᱚ ᱥᱩᱪᱱᱟ ᱤᱫᱤ ᱟᱹᱜᱩᱭ ᱛᱮ ᱨᱩᱣᱟᱹᱲ ᱮᱱᱟ᱾ ᱟᱨ ᱟᱠᱚᱭᱤᱡ ᱤᱝᱨᱮᱡᱽ ᱠᱚ ᱥᱮᱱᱟ ᱡᱟᱦᱟᱸ ᱨᱮ ᱢᱮᱱᱟᱜ ᱠᱚ, ᱚᱱᱟ ᱡᱟᱭᱜᱟ ᱠᱚ ᱨᱩᱣᱟᱹᱲ ᱮᱱᱟ ᱠᱚ᱾ ᱚᱱᱟ ᱡᱟᱭᱜᱟ ᱡᱟᱦᱟᱸ ᱞᱮᱠᱟ ᱨᱩᱣᱟᱹᱲ ᱮᱱᱟ, ᱚᱱᱠᱟ ᱜᱮ ᱛᱟᱭᱚᱢ ᱫᱚ ᱤᱝᱨᱮᱡᱽ ᱢᱤᱫᱴᱟᱝ ᱚᱫᱷᱤᱠᱟᱨᱤ ᱛᱟᱦᱮᱸ ᱠᱟᱱᱟᱭ, ᱚᱯᱷᱤᱥᱟᱨ ᱛᱟᱦᱮᱸ ᱠᱟᱱᱟᱭ, ᱞᱮᱯᱷᱴᱮᱱᱮᱱᱴ ᱯᱷᱟᱨᱜᱩᱥᱤᱭᱟᱱ᱾ ᱞᱮᱯᱷᱴᱮᱱᱮᱱᱴ ᱯᱷᱟᱨᱜᱩᱥᱤᱭᱟᱱ ᱫᱚ ᱟᱡ ᱯᱩᱨᱟᱹ ᱫᱚᱞ ᱵᱚᱞ ᱥᱟᱞᱟᱜ ᱛᱮ ᱟᱡ ᱨᱮᱱ ᱥᱚᱭᱱᱤᱠ ᱯᱩᱨᱟᱹ ᱟᱹᱜᱩ ᱠᱮᱫ ᱠᱚᱣᱟ, ᱟᱹᱜᱩ ᱠᱮᱫ ᱠᱚᱣᱟ ᱟᱨ ᱞᱟᱹᱭᱮᱫ, ᱡᱚᱜᱚᱱᱱᱟᱛᱷ ᱰᱷᱟᱞ ᱡᱟᱦᱟᱸ ᱨᱮ ᱢᱚᱦᱚᱞ ᱛᱟᱭ ᱢᱮᱱᱟᱜᱼᱟ, ᱚᱱᱟ ᱡᱟᱭᱜᱟ ᱨᱮ ᱯᱩᱨᱟᱹᱧ ᱦᱟᱢᱞᱟᱭᱟ, ᱩᱭᱦᱟᱹᱨ ᱠᱮᱜᱼᱟ᱾ ᱡᱟᱦᱟᱸ ᱞᱮᱠᱟ ᱜᱮ ᱡᱚᱜᱚᱱᱱᱟᱛᱷ ᱰᱷᱟᱞ ᱴᱷᱤᱠᱟᱹ ᱧᱟᱢ ᱠᱮᱜᱼᱟ, ᱤᱝᱨᱮᱡᱽ ᱱᱤᱛᱚᱜ ᱠᱚ ᱦᱤᱡᱩᱜ ᱠᱟᱱᱟ ᱟᱨ ᱤᱧᱟᱹᱜ ᱢᱚᱦᱚᱞ ᱨᱮᱠᱚ ᱠᱟᱵᱽᱡᱟ ᱞᱟᱹᱜᱤᱫ ᱟᱠᱚ ᱱᱟᱦᱟᱜ ᱟᱨ ᱠᱚ ᱦᱟᱢᱞᱟ ᱞᱟᱹᱜᱤᱫ ᱟᱠᱚ᱾ ᱮᱱᱠᱷᱟᱱ ᱱᱚᱰᱮ ᱠᱷᱚᱱ ᱦᱚᱸ ᱡᱚᱜᱚᱱᱱᱟᱛᱷ ᱰᱷᱟᱞ ᱫᱚ ᱪᱮᱫ ᱮ ᱪᱤᱠᱟᱹ ᱠᱮᱜᱼᱟ? ᱟᱡ ᱨᱮᱱ ᱥᱚᱭᱱᱤᱠ ᱯᱩᱨᱟᱹ ᱵᱷᱮᱡᱟ ᱠᱮᱫ ᱠᱚᱣᱟ᱾ ᱟᱡ ᱨᱮᱱ ᱥᱚᱭᱱᱤᱠ ᱯᱩᱨᱟᱹ ᱵᱷᱮᱡᱟ ᱠᱮᱫ ᱠᱚᱣᱟ᱾ ᱟᱨ ᱡᱟᱢᱵᱚᱱᱤ ᱮᱨᱤᱭᱟ ᱨᱮ ᱦᱟᱱᱛᱮ ᱠᱷᱚᱱ ᱤᱝᱨᱮᱡᱽ ᱨᱮᱱ ᱥᱮᱱᱟ ᱠᱚᱦᱚᱸ ᱠᱚ ᱥᱮᱴᱮᱨᱚᱜ ᱠᱟᱱ ᱛᱟᱦᱮᱱᱟ ᱠᱚ ᱟᱨ ᱱᱚᱛᱮ ᱨᱮᱱ ᱡᱚᱜᱚᱱᱱᱟᱛᱷ ᱰᱷᱟᱞ ᱨᱮᱱ ᱥᱮᱱᱟ ᱦᱚᱸᱠᱚ ᱥᱮᱴᱮᱨᱚᱜ ᱠᱟᱱ ᱛᱟᱦᱮᱱᱟ ᱠᱚ᱾ ᱡᱟᱢᱵᱚᱱᱤ ᱮᱨᱤᱭᱟ ᱨᱮ, ᱡᱷᱟᱲᱜᱨᱟᱢ ᱥᱩᱨ ᱥᱮᱫ ᱨᱮ ᱡᱟᱢᱵᱚᱱᱤ ᱢᱤᱫᱴᱟᱝ ᱡᱟᱭᱜᱟ ᱢᱮᱱᱟᱜᱼᱟ᱾ ᱡᱟᱢᱵᱚᱱᱤ ᱮᱨᱤᱭᱟ ᱨᱮ, ᱡᱟᱢᱵᱚᱱᱤ ᱡᱟᱭᱜᱟ ᱨᱮ ᱡᱚᱜᱚᱱᱱᱟᱛᱷ ᱰᱷᱟᱞ ᱨᱮᱱ ᱥᱮᱱᱟ ᱟᱨ ᱤᱝᱨᱮᱡᱽ ᱨᱮᱱ ᱥᱮᱱᱟ ᱯᱩᱨᱟᱹ ᱠᱚ ᱞᱟᱹᱲᱦᱟᱹᱭᱱᱟ, ᱯᱩᱨᱟᱹ ᱠᱚ ᱞᱟᱹᱲᱦᱟᱹᱭᱱᱟ, ᱯᱩᱨᱟᱹ ᱠᱚ ᱞᱟᱹᱲᱦᱟᱹᱭᱱᱟ᱾ ᱜᱷᱟᱢᱟᱥᱟᱱ ᱭᱩᱫᱽ ᱦᱩᱭᱱᱟ᱾ ᱜᱷᱟᱢᱟᱥᱟᱱ ᱭᱩᱫᱽ ᱡᱟᱦᱟᱸ ᱞᱮᱠᱟ ᱦᱩᱭᱱᱟ ᱟᱨ ᱡᱚᱜᱚᱱᱱᱟᱛᱷ ᱰᱷᱟᱞ ᱱᱚᱰᱮ ᱴᱷᱤᱠᱟᱹ ᱧᱟᱢ ᱠᱮᱜᱼᱟᱭ, ᱟᱸᱡᱚᱢ ᱧᱟᱢ ᱠᱮᱜᱼᱟᱭ, ᱤᱧ ᱨᱮᱱ ᱥᱮᱱᱟ ᱫᱚᱠᱚ ᱦᱟᱨᱟᱣ ᱟᱠᱟᱱᱟ᱾ ᱤᱧ ᱨᱮᱱ ᱥᱮᱱᱟ ᱫᱚᱠᱚ ᱦᱟᱨᱟᱣ ᱟᱠᱟᱱᱟ ᱠᱚ᱾ ᱱᱤᱛᱚᱜ ᱯᱷᱟᱨᱜᱩᱥᱤᱭᱟᱱ ᱨᱮᱱ ᱡᱟᱦᱟᱸ ᱛᱤᱱᱟᱹᱜ, ᱞᱮᱯᱷᱴᱮᱱᱮᱱᱴ ᱯᱷᱟᱨᱜᱩᱥᱤᱭᱟᱱ ᱨᱮᱱ ᱡᱟᱦᱟᱸ ᱛᱤᱱᱟᱹᱜ ᱥᱮᱱᱟ ᱢᱮᱱᱟᱜ ᱠᱚ, ᱡᱚᱛᱚ ᱱᱤᱛᱚᱜ ᱫᱚᱠᱚ ᱦᱤᱡᱩᱜ ᱠᱟᱱᱟ ᱠᱚ ᱤᱧᱟᱹᱜ ᱢᱚᱦᱚᱞ ᱥᱮᱱ᱾ ᱱᱚᱜᱼᱚ ᱱᱚᱣᱟ ᱢᱚᱦᱚᱞ ᱡᱟᱦᱟᱸ ᱱᱚᱰᱮᱧ ᱫᱮᱠᱷᱟᱣᱟᱫ ᱯᱮᱭᱟ, ᱱᱚᱣᱟ ᱢᱚᱦᱚᱞ ᱜᱷᱟᱴᱥᱤᱞᱟᱹ ᱨᱮ ᱱᱚᱣᱟ ᱢᱚᱦᱚᱞ ᱢᱮᱱᱟᱜᱼᱟ, ᱡᱟᱦᱟᱸ ᱫᱚ ᱠᱤᱪᱷᱩ ᱥᱟᱞ ᱞᱟᱦᱟ ᱫᱷᱟᱹᱵᱤᱡ ᱱᱚᱰᱮ ᱫᱚ ᱜᱚᱵᱷᱚᱨᱱᱢᱮᱱᱴ ᱚᱯᱷᱤᱥ ᱪᱟᱞᱟᱜ ᱠᱟᱱ ᱛᱟᱦᱮᱱᱟ, SDO office ᱪᱟᱞᱟᱜ ᱠᱟᱱ ᱛᱟᱦᱮᱱᱟ᱾ ᱱᱚᱜᱼᱚ ᱱᱚᱣᱟ ᱢᱚᱦᱚᱞ ᱨᱮᱜᱮ ᱛᱟᱦᱮᱸ ᱠᱟᱱ ᱛᱟᱦᱮᱱᱟ ᱡᱚᱜᱚᱱᱱᱟᱛᱷ ᱰᱷᱟᱞ ᱫᱚ, ᱟᱨ ᱴᱷᱤᱠᱟᱹ ᱧᱟᱢ ᱠᱮᱜᱼᱟ ᱡᱮ ᱤᱧ ᱨᱮᱱ ᱥᱮᱱᱟ ᱠᱚ ᱦᱟᱨᱟᱣ ᱟᱠᱟᱱᱟ ᱠᱚ ᱟᱨ ᱱᱚᱣᱟ ᱢᱚᱦᱚᱞ ᱜᱮᱠᱚ ᱦᱤᱡᱩᱜ ᱠᱟᱱᱟ, ᱱᱚᱣᱟ ᱢᱚᱦᱚᱞ ᱨᱮᱠᱚ ᱠᱟᱵᱽᱡᱟ ᱞᱟᱹᱜᱤᱫ ᱟᱠᱚ᱾ ᱮᱱᱠᱷᱟᱱ ᱡᱚᱜᱚᱱᱱᱟᱛᱷ ᱰᱷᱟᱞ ᱪᱮᱫ ᱮ ᱪᱤᱠᱟᱹ ᱠᱮᱜᱼᱟ? ᱩᱱᱤ ᱪᱮᱫ ᱮ ᱪᱤᱠᱟᱹ ᱠᱮᱜᱼᱟ? ᱤᱧ ᱨᱮᱱ ᱥᱮᱱᱟ ᱡᱚᱠᱷᱚᱱ ᱠᱚ ᱦᱟᱨᱟᱣᱮᱱᱟ, ᱤᱧ ᱦᱟᱸᱜ ᱱᱚᱣᱟ ᱡᱟᱭᱜᱟ ᱠᱷᱚᱱᱟᱜ ᱠᱚ ᱠᱟᱵᱽᱡᱟᱭ ᱠᱟᱠᱚ᱾ ᱱᱚᱣᱟ ᱡᱟᱭᱜᱟ ᱠᱚ ᱠᱟᱵᱽᱡᱟ ᱨᱮᱦᱚᱸ ᱴᱷᱤᱠ ᱜᱮᱭᱟ, ᱢᱮᱱᱠᱷᱟᱱ ᱡᱟᱦᱟᱸ ᱛᱤᱱᱟᱹᱜ ᱤᱧᱟᱹᱜ ᱫᱷᱚᱱ ᱥᱚᱢᱯᱚᱛᱤ ᱢᱮᱱᱟᱜᱼᱟ, ᱢᱤᱫᱴᱟᱝ ᱦᱚᱸ ᱵᱟᱹᱧ ᱦᱚᱲᱚᱯ ᱦᱚᱪᱚ ᱟᱠᱚᱣᱟ, ᱢᱤᱫᱴᱟᱝ ᱦᱚᱸ ᱵᱟᱹᱧ ᱮᱢᱟ ᱠᱚᱣᱟ, ᱢᱤᱫᱴᱟᱝ ᱦᱚᱸ ᱵᱟᱹᱧ ᱟᱡᱟᱜ ᱟᱠᱚ ᱦᱚᱪᱚ ᱟᱠᱚᱣᱟ᱾ ᱮᱱᱠᱷᱟᱱ ᱪᱮᱫ ᱪᱤᱠᱟᱹᱭᱮᱱᱟ? ᱡᱚᱜᱚᱱᱱᱟᱛᱷ ᱰᱷᱟᱞ ᱫᱚ ᱱᱚᱣᱟ ᱡᱟᱦᱟᱸ ᱢᱚᱦᱚᱞ ᱯᱮ ᱧᱮᱞ ᱧᱟᱢᱮᱜᱼᱟ, ᱱᱚᱣᱟ ᱢᱚᱦᱚᱞ ᱨᱮᱜᱮ ᱥᱮᱸᱜᱮᱞ ᱫᱷᱚᱨᱟᱣ ᱦᱚᱴᱚᱣᱟᱜ ᱛᱟᱦᱮᱸᱫ᱾ ᱡᱟᱦᱟᱸ ᱞᱮᱠᱟ ᱤᱝᱨᱮᱡᱽ ᱦᱤᱡᱩᱜ ᱮ ᱴᱷᱤᱠᱟᱹ ᱠᱮᱫ ᱠᱚᱣᱟ, ᱱᱚᱣᱟ ᱢᱚᱦᱚᱞ ᱛᱮ ᱦᱤᱡᱩᱜ ᱠᱟᱱᱟ ᱠᱚ ᱤᱝᱨᱮᱡᱽ, ᱚᱱᱠᱟ ᱜᱮ ᱡᱚᱜᱚᱱᱱᱟᱛᱷ ᱰᱷᱟᱞ ᱫᱚ ᱥᱮᱸᱜᱮᱞ ᱫᱷᱚᱨᱟᱣ ᱦᱚᱴᱚ, ᱡᱟᱦᱟᱸ ᱛᱤᱱᱟᱹᱜ ᱫᱷᱚᱱ ᱥᱚᱢᱯᱚᱛᱤ ᱛᱟᱭ ᱢᱮᱱᱟᱜ, ᱚᱱᱟ ᱨᱮ ᱥᱮᱸᱜᱮᱞ ᱫᱷᱚᱨᱟᱣ ᱦᱚᱴᱚ ᱠᱮᱫᱟ ᱟᱨ ᱩᱱᱤ ᱡᱚᱜᱚᱱᱱᱟᱛᱷ ᱰᱷᱟᱞ ᱫᱚ ᱧᱤᱨ ᱪᱟᱞᱟᱣ ᱮᱱᱟᱭ ᱮᱴᱟᱜ ᱥᱮᱫ᱾ ᱮᱴᱟᱜ ᱥᱮᱫ ᱮ ᱧᱤᱨ ᱪᱟᱞᱟᱣ ᱮᱱᱟ᱾ ᱡᱟᱦᱟᱸ ᱞᱮᱠᱟ ᱜᱮ ᱮᱴᱟᱜ ᱥᱮᱫ ᱮ ᱧᱤᱨ ᱪᱟᱞᱟᱣ ᱮᱱᱟ, ᱧᱤᱨ ᱪᱟᱞᱟᱣ ᱮᱱ ᱨᱮᱦᱚᱸ ᱴᱷᱤᱠ ᱜᱮᱭᱟ, ᱯᱷᱟᱨᱜᱩᱥᱚᱱ ᱨᱮ ᱡᱟᱦᱟᱸ ᱛᱤᱱᱟᱹᱜ ᱥᱮᱱᱟ ᱢᱮᱱᱟᱜ ᱠᱚᱣᱟ ᱥᱮ, ᱡᱚᱛᱚ ᱠᱚ ᱦᱮᱡ ᱮᱱᱟ᱾ ᱯᱷᱟᱨᱜᱩᱥᱚᱱ ᱦᱚᱸ ᱥᱟᱶᱛᱮ ᱦᱮᱡ ᱮᱱᱟ᱾ ᱧᱮᱞ ᱠᱮᱜᱼᱟ ᱯᱷᱟᱨᱜᱩᱥᱚᱱ, ᱱᱚᱣᱟ ᱡᱚᱜᱚᱱᱱᱟᱛᱷ ᱰᱷᱟᱞᱟᱜ ᱢᱚᱦᱚᱞ ᱨᱮᱢᱟ ᱥᱮᱸᱜᱮᱞ ᱫᱷᱟᱹᱣ ᱫᱷᱟᱹᱣ ᱡᱩᱞᱩᱜ ᱠᱟᱱᱟ᱾ ᱮᱱᱠᱷᱟᱱ ᱪᱮᱫ ᱮ ᱪᱤᱠᱟᱹᱭᱟ? ᱡᱚᱜᱚᱱᱱᱟᱛᱷ ᱰᱷᱟᱞ ᱢᱟ ᱵᱟᱠᱚ ᱧᱟᱢ ᱞᱮᱫᱮᱭᱟ, ᱩᱱᱤ ᱧᱤᱨ ᱛᱟᱵ ᱮᱱᱟᱭ᱾ ᱟᱨ ᱮᱱᱠᱷᱟᱱ ᱮᱱᱛᱮ ᱨᱮᱦᱚᱸ ᱴᱷᱤᱠ ᱜᱮᱭᱟ, ᱡᱚᱜᱚᱱᱱᱟᱛᱷ ᱰᱷᱟᱞᱟᱜ ᱢᱚᱦᱚᱞ ᱡᱩᱞᱩᱜ ᱠᱟᱱ ᱨᱮᱦᱚᱸ ᱴᱷᱤᱠ ᱜᱮᱭᱟ, ᱮᱱᱠᱷᱟᱱ ᱡᱩᱞᱩᱜ ᱠᱟᱱ ᱢᱚᱦᱚᱞ ᱨᱮᱜᱮ ᱠᱟᱵᱽᱡᱟ ᱦᱩᱭᱩᱜᱼᱟ᱾ ᱮᱱᱠᱷᱟᱱ ᱯᱷᱟᱨᱜᱩᱥᱚᱱ ᱫᱚ ᱱᱚᱣᱟ ᱡᱩᱞᱩᱜ ᱠᱟᱱ ᱢᱚᱦᱚᱞ, ᱡᱟᱦᱟᱸ ᱱᱚᱣᱟᱧ ᱫᱮᱠᱷᱟᱣᱟᱫ ᱯᱮᱭᱟ, ᱱᱚᱣᱟ ᱢᱚᱦᱚᱞ ᱨᱮᱜᱮ ᱩᱱᱤ ᱯᱷᱟᱨᱜᱩᱥᱚᱱ ᱫᱚᱭ ᱠᱟᱵᱽᱡᱟ ᱠᱮᱜᱼᱟ᱾ ᱠᱟᱵᱽᱡᱟ ᱠᱮᱜᱼᱟᱭ, ᱠᱟᱵᱽᱡᱟ ᱢᱟᱭ ᱠᱟᱵᱽᱡᱟ ᱠᱮᱫ ᱜᱮᱭᱟ᱾ ᱮᱱᱠᱷᱟᱱ ᱨᱟᱡᱟ ᱱᱤᱛᱚᱜ ᱚᱠᱚᱭ ᱠᱚ ᱵᱮᱱᱟᱣ ᱦᱚᱴᱚ ᱠᱟᱭᱟ ᱠᱚ? ᱤᱝᱨᱮᱡᱽ ᱫᱚ ᱚᱠᱚᱭ ᱨᱟᱡᱟ ᱵᱮᱱᱟᱣ ᱦᱚᱴᱚ ᱠᱟᱭᱟ ᱱᱚᱣᱟ ᱮᱨᱤᱭᱟ ᱨᱤᱱᱤᱡ? ᱮᱱᱠᱷᱟᱱ ᱡᱚᱜᱚᱱᱱᱟᱛᱷ ᱰᱷᱟᱞ ᱢᱟ ᱩᱱᱤ ᱢᱟᱭ ᱧᱤᱨ ᱛᱟᱵ ᱮᱱᱟ ᱥᱮᱸᱜᱮᱞ ᱫᱷᱚᱨᱟᱣ ᱠᱟᱛᱮ᱾ ᱮᱱᱠᱷᱟᱱ ᱪᱮᱫ ᱠᱚ ᱪᱤᱠᱟᱹ ᱠᱮᱜᱼᱟ? ᱯᱷᱟᱨᱜᱩᱥᱚᱱ ᱪᱮᱫ ᱮ ᱪᱤᱠᱟᱹ ᱠᱮᱜᱼᱟ? ᱤᱝᱨᱮᱡᱽ ᱚᱫᱷᱤᱠᱟᱨᱤ ᱞᱮᱯᱷᱴᱮᱱᱮᱱᱴ ᱯᱷᱟᱨᱜᱩᱥᱚᱱ, ᱩᱱᱤ ᱪᱮᱫ ᱮ ᱪᱤᱠᱟᱹ ᱠᱮᱜᱼᱟ? ᱡᱚᱜᱚᱱᱱᱟᱛᱷ ᱰᱷᱟᱞ ᱵᱚᱭᱦᱟ ᱱᱤᱢᱩ ᱰᱷᱟᱞ, ᱱᱚᱰᱮ ᱤᱧ ᱫᱮᱠᱷᱟᱣ ᱯᱮ ᱛᱟᱦᱮᱱ ᱜᱮᱭᱟ ᱦᱟᱸᱜ ᱵᱚᱝᱥᱟᱣᱞᱤ ᱨᱮ ᱱᱤᱢᱩ ᱰᱷᱟᱞ ᱢᱤᱫᱴᱟᱝ ᱢᱮᱱᱟᱭᱟ᱾ ᱟᱡ ᱵᱚᱭᱦᱟ ᱛᱟᱭ, ᱡᱚᱜᱚᱱᱱᱟᱛᱷ ᱰᱷᱟᱞᱤᱡ ᱵᱚᱭᱦᱟ ᱛᱟᱭ ᱢᱮᱱᱟᱭᱟ ᱱᱤᱢᱩ ᱰᱷᱟᱞ᱾ ᱩᱱᱤ ᱱᱤᱢᱩ ᱰᱷᱟᱞ ᱫᱚ ᱱᱚᱰᱮ ᱨᱟᱡᱟ ᱠᱚ ᱵᱮᱱᱟᱣ ᱦᱚᱴᱚ ᱠᱟᱫᱮᱭᱟ᱾ ᱱᱚᱰᱮ ᱨᱤᱱ ᱨᱟᱡᱟ ᱠᱚ ᱵᱮᱱᱟᱣ ᱦᱚᱴᱚ ᱠᱟᱫᱮᱭᱟ ᱠᱚ ᱱᱤᱢᱩ ᱰᱷᱟᱞ, ᱡᱚᱜᱚᱱᱱᱟᱛᱷ ᱰᱷᱟᱞᱤᱡ ᱵᱚᱭᱦᱟ᱾ ᱩᱱᱤ 10 ᱥᱟᱞ ᱫᱷᱟᱹᱵᱤᱡ ᱮ ᱨᱟᱡᱽ ᱠᱮᱜᱼᱟ ᱱᱤᱢᱩ ᱰᱷᱟᱞ ᱫᱚ᱾ ᱡᱚᱜᱚᱱᱱᱟᱛᱷ ᱰᱷᱟᱞᱤᱡ ᱵᱚᱭᱦᱟ ᱱᱤᱢᱩ ᱰᱷᱟᱞ 10 ᱥᱟᱞ ᱫᱷᱟᱹᱵᱤᱡ ᱱᱚᱣᱟ ᱜᱷᱟᱴᱥᱤᱞᱟᱹ ᱮᱨᱤᱭᱟ ᱨᱮ ᱨᱟᱡᱽ ᱠᱮᱜᱼᱟᱭ᱾ ᱢᱮᱱᱠᱷᱟᱱ ᱡᱚᱜᱚᱱᱱᱟᱛᱷ ᱰᱷᱟᱞ ᱵᱟᱦᱨᱮ ᱨᱮ ᱧᱤᱨ ᱛᱟᱵ ᱟᱠᱟᱱ ᱨᱮᱦᱚᱸᱭ, ᱩᱠᱩ ᱟᱠᱟᱱ ᱨᱮᱦᱚᱸᱭ, ᱩᱱᱤ ᱫᱚ ᱟᱜᱟᱞ ᱵᱟᱜᱟᱞ ᱡᱟᱦᱟᱸ ᱛᱤᱱᱟᱹᱜ ᱟᱡ ᱨᱮᱱ ᱯᱨᱚᱡᱟ ᱠᱚ ᱛᱟᱦᱮᱸ ᱠᱟᱱᱟ ᱥᱮ, ᱩᱱᱠᱩ ᱥᱟᱞᱟᱜ ᱯᱩᱨᱟᱹ ᱥᱚᱢᱯᱚᱨᱠ ᱠᱮᱜᱼᱟ᱾ ᱡᱟᱦᱟᱸ ᱞᱮᱠᱟ ᱥᱚᱢᱯᱚᱨᱠ ᱠᱮᱜᱼᱟ ᱟᱨ ᱜᱟᱯᱟᱞ ᱢᱟᱨᱟᱣ ᱮᱱᱟ, ᱡᱚᱛᱚ ᱠᱤᱪᱷᱩ ᱞᱟᱜᱟᱣ ᱠᱮᱜᱼᱟ, ᱵᱩᱡᱷᱟᱹᱣ ᱠᱮᱜᱼᱟ᱾ ᱟᱨ ᱪᱮᱫᱟᱜ ᱥᱮ ᱢᱟᱲᱟᱝ ᱡᱚᱜᱚᱱᱱᱟᱛᱷ ᱰᱷᱟᱞ ᱱᱚᱣᱟ ᱮᱨᱤᱭᱟ ᱨᱮᱱ ᱦᱚᱲ ᱫᱚᱢᱮ ᱠᱚ ᱠᱩᱥᱤᱭᱟᱭ ᱛᱟᱦᱮᱱᱟ ᱠᱚ, ᱪᱮᱫᱟᱜ ᱥᱮ ᱟᱹᱰᱤ ᱱᱟᱯᱟᱭ ᱨᱟᱡᱟ ᱠᱟᱱ ᱛᱟᱦᱮᱱᱟ, ᱦᱮᱸ ᱥᱮ᱾ ᱡᱚᱛᱚ ᱥᱩᱠ ᱨᱮ ᱫᱚᱦᱚ ᱠᱟᱠᱚ ᱛᱟᱦᱮᱱᱟ, ᱚᱱᱟ ᱠᱷᱟᱹᱛᱤᱨ ᱫᱚᱢᱮ ᱠᱚ ᱠᱩᱥᱤᱭᱟᱭ ᱛᱟᱦᱮᱱᱟ ᱠᱚ ᱡᱚᱜᱚᱱᱱᱟᱛᱷ ᱰᱷᱟᱞ ᱦᱚᱸ᱾ ᱚᱱᱟ ᱠᱷᱟᱹᱛᱤᱨ ᱛᱮ ᱢᱮᱠᱥᱤᱢᱟᱢ ᱦᱚᱲ ᱡᱚᱜᱚᱱᱱᱟᱛᱷ ᱰᱷᱟᱞ ᱠᱚ ᱠᱩᱥᱤᱭᱟᱭ ᱛᱟᱦᱮᱱᱟ ᱠᱚ ᱟᱨ ᱱᱤᱢᱩ ᱰᱷᱟᱞ ᱫᱚ ᱵᱟᱝ ᱠᱚ ᱠᱩᱥᱤᱭᱟᱭ ᱛᱟᱦᱮᱱᱟ ᱠᱚ᱾ ᱱᱤᱢᱩ ᱰᱷᱟᱞ ᱤᱝᱨᱮᱡᱽ ᱠᱚ ᱱᱚᱣᱟ ᱱᱚᱰᱮᱱᱤᱡ ᱨᱟᱡᱟ ᱠᱚ ᱵᱮᱱᱟᱣ ᱠᱮᱫᱮ ᱨᱮᱦᱚᱸ, ᱤᱝᱨᱮᱡᱽ ᱱᱚᱣᱟ ᱮᱨᱤᱭᱟ ᱨᱤᱱᱤᱡ ᱱᱤᱢᱩ ᱰᱷᱟᱞ ᱨᱟᱡᱟ ᱠᱚ ᱵᱮᱱᱟᱣ ᱠᱮᱫᱮ ᱨᱮᱦᱚᱸ, ᱱᱤᱢᱩ ᱰᱷᱟᱞ ᱫᱚ ᱵᱟᱝ ᱠᱚ ᱠᱩᱥᱤᱭᱟᱭ ᱛᱟᱦᱮᱱᱟ, ᱡᱚᱜᱚᱱᱱᱟᱛᱷ ᱰᱷᱟᱞ ᱠᱚ ᱠᱩᱥᱤᱭᱟᱭ ᱛᱟᱦᱮᱱᱟ ᱠᱚ᱾ ᱚᱱᱟ ᱠᱷᱟᱹᱛᱤᱨ ᱛᱮ ᱡᱚᱜᱚᱱᱱᱟᱛᱷ ᱰᱷᱟᱞ ᱪᱮᱫ ᱮ ᱪᱤᱠᱟᱹ ᱠᱮᱜᱼᱟ? ᱱᱚᱣᱟ ᱮᱨᱤᱭᱟ ᱨᱮᱱ ᱡᱟᱦᱟᱸ ᱛᱤᱱᱟᱹᱜ ᱦᱚᱲ ᱢᱮᱱᱟᱜ ᱯᱮᱭᱟ, ᱱᱤᱢᱩ ᱰᱷᱟᱞ ᱡᱟᱦᱟᱸᱭ ᱱᱤᱛᱚᱜ ᱨᱟᱡᱟ ᱠᱚ ᱵᱮᱱᱟᱣ ᱠᱮᱫᱮ, ᱩᱱᱤ ᱫᱚ ᱠᱷᱟᱡᱽᱱᱟ ᱜᱮ ᱟᱞᱚᱯᱮ ᱮᱢᱟᱭᱟ᱾ ᱠᱷᱟᱡᱽᱱᱟ ᱜᱮ ᱟᱞᱚᱯᱮ ᱮᱢᱟᱭᱟ, ᱠᱷᱟᱡᱽᱱᱟ ᱜᱮ ᱟᱞᱚᱯᱮ ᱮᱢᱟᱭᱟ᱾ 10 ᱥᱟᱞ ᱫᱷᱟᱹᱵᱤᱡ ᱱᱤᱢᱩ ᱰᱷᱟᱞᱮ ᱨᱟᱡᱽ ᱠᱮᱫ ᱨᱮᱦᱚᱸ ᱱᱚᱣᱟ ᱮᱨᱤᱭᱟ ᱨᱮ ᱡᱚᱜᱚᱱᱱᱟᱛᱷ, ᱢᱟᱱᱮ 10 ᱥᱟᱞ ᱫᱷᱟᱹᱵᱤᱡ ᱱᱚᱣᱟ ᱮᱨᱤᱭᱟ ᱨᱮ ᱨᱟᱡᱽ ᱠᱮᱫ ᱨᱮᱦᱚᱸ, ᱢᱟᱱᱮ ᱜᱷᱟᱴᱥᱤᱞᱟᱹ ᱮᱨᱤᱭᱟ ᱨᱮ, ᱫᱷᱟᱞᱵᱷᱩᱢ ᱮᱨᱤᱭᱟ ᱨᱮ ᱟᱨ ᱡᱟᱢᱵᱚᱱᱤ ᱮᱨᱤᱭᱟ, ᱡᱟᱢᱵᱚᱱᱤ ᱟᱨ ᱫᱷᱟᱞᱵᱷᱩᱢ ᱮᱨᱤᱭᱟ ᱨᱮ ᱨᱟᱡᱽ ᱠᱮᱫ ᱨᱮᱦᱚᱸᱭ, ᱠᱷᱟᱡᱽᱱᱟ ᱥᱮ ᱥᱟᱹᱦᱤ ᱥᱟᱹᱦᱤ ᱵᱟᱝ ᱠᱚ ᱮᱢᱟ ᱫᱮᱭᱟ᱾ ᱱᱤᱢᱩ ᱰᱷᱟᱞ ᱫᱚ ᱥᱟᱹᱦᱤ ᱥᱟᱹᱦᱤ ᱵᱟᱝ ᱠᱚ ᱮᱢᱟ ᱫᱮᱭᱟ᱾ ᱪᱮᱫᱟᱜ ᱥᱮ ᱡᱚᱜᱚᱱᱱᱟᱛᱷ ᱰᱷᱟᱞ ᱯᱩᱨᱟᱹ ᱮᱨᱤᱭᱟ ᱨᱮ ᱦᱚᱲ ᱵᱩᱡᱷᱟᱹᱣᱮᱫ ᱠᱚᱣᱟ ᱡᱮ ᱟᱞᱚᱯᱮ ᱮᱢᱟᱭᱟ, ᱱᱩᱭ ᱟᱞᱚᱯᱮ ᱮᱢᱟᱭᱟ, ᱱᱩᱭ ᱟᱞᱚᱯᱮ ᱮᱢᱟᱭᱟ᱾ ᱤᱝᱨᱮᱡᱽ ᱠᱚᱭᱤᱡ ᱪᱟᱢᱪᱟᱜᱤᱨᱤ ᱠᱟᱱᱟᱭ, ᱤᱝᱨᱮᱡᱽ ᱠᱚᱭᱤᱡ ᱪᱟᱢᱪᱟᱜᱤᱨᱤ ᱠᱟᱱᱟᱭ, ᱤᱝᱨᱮᱡᱽ ᱠᱚᱭᱤᱡ ᱜᱩᱞᱟᱢᱤ ᱥᱣᱤᱠᱟᱨ ᱟᱠᱟᱫᱼᱟᱭ, ᱩᱱᱤ ᱫᱚ ᱟᱞᱚᱯᱮ ᱮᱢᱟᱭᱟ ᱤᱭᱟᱹ ᱜᱮ, ᱠᱷᱟᱡᱽᱱᱟ ᱜᱮ᱾ ᱮᱱᱠᱷᱟᱱ ᱱᱚᱣᱟ ᱮᱨᱤᱭᱟ ᱨᱮᱱ ᱦᱚᱲ ᱥᱮ ᱱᱤᱢᱩ ᱰᱷᱟᱞ ᱫᱚ ᱠᱷᱟᱡᱽᱱᱟ ᱮᱢᱚᱜ ᱠᱚ ᱵᱚᱱᱫᱚ ᱠᱮᱜᱼᱟ ᱠᱚ, ᱵᱚᱱᱫᱚ ᱠᱮᱜᱼᱟ ᱠᱚ᱾ 1767 ᱠᱷᱚᱱ 1777 ᱫᱷᱟᱹᱵᱤᱡ ᱯᱩᱨᱟᱹ ᱱᱚᱣᱟ ᱟᱱᱫᱳᱞᱚᱱ ᱡᱚᱜᱚᱱᱱᱟᱛᱷ ᱰᱷᱟᱞ ᱫᱚ ᱯᱩᱨᱟᱹ ᱤᱭᱟᱹᱭᱮᱫ ᱛᱟᱦᱮᱱᱟ, ᱪᱟᱞᱟᱣᱮᱫ ᱛᱟᱦᱮᱱᱟ᱾ ᱟᱨ ᱱᱚᱜᱼᱚ ᱱᱚᱣᱟ ᱠᱚ ᱢᱮᱛᱟᱜᱼᱟ ᱠᱚ ᱰᱷᱟᱞ ᱵᱤᱫᱽᱨᱳᱦᱚ᱾ 1767 ᱠᱷᱚᱱ 1777 ᱫᱷᱟᱹᱵᱤᱡ ᱡᱟᱦᱟᱸ ᱱᱚᱜᱼᱚ ᱱᱟ ᱦᱩᱭᱮᱱᱟ ᱥᱮ, ᱡᱚᱜᱚᱱᱱᱟᱛᱷ ᱰᱷᱟᱞ ᱟᱦᱨᱮ ᱵᱟᱦᱨᱮ ᱨᱮ ᱦᱚᱲ ᱠᱚ ᱵᱩᱡᱷᱟᱹᱣ ᱵᱟᱲᱟ ᱠᱮᱫ ᱠᱚᱣᱟ, ᱱᱚᱜᱼᱚ ᱱᱚᱣᱟ ᱜᱮ ᱡᱚᱜᱚᱱᱱᱟᱛᱷ ᱰᱷᱟᱞᱟᱜ ᱰᱷᱟᱞ ᱵᱤᱫᱽᱨᱳᱦᱚ ᱫᱚᱠᱚ ᱢᱮᱛᱟᱜᱼᱟ᱾ ᱰᱷᱟᱞ ᱵᱤᱫᱽᱨᱳᱦᱚ ᱚᱠᱚᱭ ᱫᱟᱨᱟᱭ ᱛᱮ ᱦᱩᱭ ᱠᱟᱱ ᱛᱟᱦᱮᱱᱟ? ᱰᱷᱟᱞ ᱵᱤᱫᱽᱨᱳᱦᱚ ᱡᱚᱜᱚᱱᱱᱟᱛᱷ ᱰᱷᱟᱞ ᱫᱟᱨᱟᱭ ᱛᱮ ᱦᱩᱭ ᱠᱟᱱ ᱛᱟᱦᱮᱱᱟ᱾ ᱟᱨ ᱰᱷᱟᱞ ᱵᱤᱫᱽᱨᱳᱦᱚ ᱦᱩᱭ ᱠᱟᱱᱟ, ᱚᱱᱟ ᱜᱷᱟᱴᱥᱤᱞᱟᱹ ᱮᱨᱤᱭᱟ ᱨᱮᱜᱮ ᱦᱩᱭ ᱠᱟᱱᱟ᱾ ᱜᱷᱟᱴᱥᱤᱞᱟᱹ ᱢᱟᱲᱟᱝ ᱠᱚ ᱢᱮᱛᱟᱜ ᱠᱟᱱ ᱛᱟᱦᱮᱸ, ᱫᱷᱟᱞᱵᱷᱩᱢ ᱠᱚ ᱢᱮᱛᱟᱜ ᱠᱟᱱ ᱛᱟᱦᱮᱸ᱾ ᱴᱷᱤᱠ ᱜᱮᱭᱟ, ᱵᱩᱡᱷᱟᱹᱣ ᱧᱟᱢ ᱠᱮᱜᱼᱟ ᱯᱮ? ᱤᱱᱟᱹ ᱯᱚᱨᱮ 1777 ᱟᱥᱯᱟᱥ ᱨᱮ ᱤᱝᱨᱮᱡᱽ ᱪᱮᱫ ᱠᱚ ᱴᱷᱤᱠᱟᱹ ᱠᱮᱜᱼᱟ ᱠᱚ, ᱱᱤᱢᱩ ᱰᱷᱟᱞ ᱥᱟᱹᱦᱤ ᱛᱮ ᱨᱟᱡᱽ ᱵᱟᱭ ᱪᱟᱞᱟᱣ ᱫᱟᱲᱮᱭᱟᱜ ᱠᱟᱱᱟ ᱟᱨ ᱟᱞᱮ ᱠᱷᱟᱡᱽᱱᱟ ᱦᱚᱸ ᱥᱟᱹᱦᱤ ᱛᱮ ᱵᱟᱝ ᱮᱢ ᱫᱟᱲᱮᱭᱟᱞᱮ ᱠᱟᱱᱟᱭ᱾ ᱥᱟᱹᱦᱤ ᱛᱮ ᱠᱷᱟᱡᱽᱱᱟ ᱵᱟᱭ ᱮᱢ ᱫᱟᱲᱮᱭᱟᱞᱮ ᱠᱟᱱᱟ, ᱱᱚᱣᱟ ᱨᱮᱱᱟᱜ ᱠᱟᱨᱚᱱ ᱫᱚ ᱠᱟᱱᱟ ᱟᱡ ᱱᱚᱣᱟ ᱮᱨᱤᱭᱟ ᱨᱮᱱ ᱦᱚᱲ ᱜᱮ ᱥᱟᱹᱦᱤ ᱛᱮ ᱠᱷᱟᱡᱽᱱᱟ ᱵᱟᱝ ᱠᱚ ᱮᱢᱟᱭ ᱠᱟᱱᱟ ᱠᱚ᱾ ᱮᱱᱠᱷᱟᱱ ᱤᱝᱨᱮᱡᱽ ᱠᱚ ᱴᱷᱤᱠᱟᱹ ᱠᱮᱫ ᱠᱚ ᱪᱮᱫ ᱪᱤᱠᱟᱹ ᱠᱟᱱᱟ, ᱪᱮᱫ ᱵᱟᱭ ᱪᱤᱠᱟᱹ ᱠᱟᱱᱟ, ᱪᱚᱞᱚ ᱵᱚᱱ ᱧᱮᱞ ᱟᱹᱜᱩᱭᱟ ᱵᱚᱱ᱾ ᱜᱷᱟᱴᱥᱤᱞᱟᱹ ᱨᱮ ᱢᱚᱦᱚᱞ ᱫᱚᱦᱲᱟ ᱵᱚᱱ ᱧᱮᱞ ᱟᱹᱜᱩᱭᱟ ᱪᱮᱫ ᱪᱤᱠᱟᱹ ᱠᱟᱱᱟ᱾ ᱜᱷᱟᱴᱥᱤᱞᱟᱹ ᱨᱟᱡᱟ ᱵᱚᱱ ᱠᱩᱞᱤ ᱟᱹᱜᱩᱭᱟ ᱪᱮᱫ ᱪᱤᱠᱟᱹ ᱠᱟᱱᱟ, ᱫᱚᱦᱲᱟ ᱵᱚᱱ ᱠᱩᱞᱤ ᱟᱹᱜᱩᱭᱟ᱾ ᱦᱮᱡ ᱠᱟᱛᱮ ᱠᱚ ᱧᱮᱞ ᱠᱮᱜᱼᱟ ᱱᱚᱣᱟ ᱮᱨᱤᱭᱟ ᱨᱮ ᱨᱟᱡᱟ ᱥᱮ, ᱢᱟᱱᱮ ᱠᱷᱟᱡᱽᱱᱟ ᱜᱮ ᱵᱟᱝ ᱠᱚ ᱮᱢᱟᱭ ᱠᱟᱱᱟ ᱠᱚ᱾ ᱵᱟᱝ ᱠᱚ ᱮᱢᱟᱭ ᱠᱟᱱ ᱠᱷᱟᱱ ᱠᱚ, ᱤᱱᱟᱹ ᱯᱚᱨᱮ ᱪᱮᱫ ᱪᱤᱠᱟᱹᱭᱮᱱᱟ? ᱠᱟᱨᱚᱱ ᱪᱮᱫ ᱪᱤᱠᱟᱹ ᱵᱟᱠᱚ ᱮᱢᱟᱭ ᱠᱟᱱᱟ ᱠᱚ, ᱡᱚᱜᱚᱱᱱᱟᱛᱷ ᱰᱷᱟᱞᱮ ᱢᱟᱱᱟ ᱟᱠᱟᱫ ᱠᱚᱣᱟ, ᱱᱚᱣᱟ ᱠᱚ ᱴᱷᱤᱠᱟᱹ ᱧᱟᱢ ᱠᱮᱜᱼᱟ᱾ ᱚᱱᱟ ᱠᱷᱟᱹᱛᱤᱨ ᱛᱮ ᱤᱝᱨᱮᱡᱽ ᱨᱮᱱ ᱚᱫᱷᱤᱠᱟᱨᱤ ᱵᱟᱨᱭᱟ, ᱞᱮᱯᱷᱴᱮᱱᱮᱱᱴ ᱨᱩᱠ ᱟᱨ ᱪᱟᱨᱞᱥ ᱢᱮᱜᱟᱱ, ᱞᱮᱯᱷᱴᱮᱱᱮᱱᱴ ᱨᱩᱠ ᱟᱨ ᱪᱟᱨᱞᱥ ᱢᱮᱜᱟᱱ, ᱱᱩᱜᱼᱩ ᱱᱩᱠᱤᱱᱟᱜ ᱱᱮᱛᱨᱤᱛᱵ ᱨᱮ ᱤᱝᱨᱮᱡᱽ ᱨᱮᱱ ᱟᱨᱦᱚᱸ ᱥᱚᱭᱱᱤᱠ ᱫᱚᱦᱲᱟ ᱠᱚ ᱦᱮᱡ ᱮᱱᱟ 1777 ᱨᱮ ᱱᱚᱣᱟ ᱡᱚᱜᱚᱱᱱᱟᱛᱷ ᱰᱷᱟᱞᱟᱜ ᱢᱚᱦᱚᱞ, ᱡᱟᱦᱟᱸ ᱫᱚ ᱱᱤᱢᱩ ᱰᱷᱟᱞᱮ ᱨᱟᱡᱟᱭ ᱵᱮᱱᱟᱣ ᱟᱠᱟᱱ ᱛᱟᱦᱮᱱᱟ, ᱱᱚᱣᱟ ᱮᱨᱤᱭᱟ ᱫᱚᱦᱲᱟ ᱠᱚ ᱦᱮᱡ ᱮᱱᱟ ᱠᱚ᱾ ᱟᱨ ᱡᱚᱠᱷᱚᱱ ᱠᱚ ᱦᱤᱡᱩᱜ ᱠᱟᱱᱟ ᱠᱚ, ᱴᱷᱤᱠᱟᱹ ᱠᱮᱜᱼᱟ ᱠᱚ, ᱡᱚᱜᱚᱱᱱᱟᱛᱷ ᱰᱷᱟᱞ ᱦᱚᱸᱭ ᱴᱷᱤᱠᱟᱹ ᱠᱮᱜᱼᱟ᱾ ᱡᱚᱜᱚᱱᱱᱟᱛᱷ ᱰᱷᱟᱞ ᱡᱚᱠᱷᱚᱱᱮ ᱴᱷᱤᱠᱟᱹ ᱧᱟᱢ ᱠᱮᱜᱼᱟ, ᱱᱤᱛᱚᱜ ᱞᱮᱯᱷᱴᱮᱱᱮᱱᱴ ᱨᱩᱠ ᱟᱨ ᱪᱟᱨᱞᱥ ᱢᱮᱜᱟᱱ ᱱᱩᱠᱤᱱᱟᱜ ᱱᱮᱛᱨᱤᱛᱵ ᱛᱮ ᱟᱹᱰᱤᱜᱟᱱ ᱥᱚᱭᱱᱤᱠ ᱠᱚ ᱦᱤᱡᱩᱜ ᱠᱟᱱᱟ ᱠᱚ, ᱮᱱᱠᱷᱟᱱ ᱫᱚᱦᱲᱟ ᱪᱮᱫ ᱮ ᱪᱤᱠᱟᱹ ᱠᱮᱜᱼᱟ? ᱯᱩᱨᱟᱹ ᱭᱩᱫᱷ ᱠᱮᱜᱼᱟ᱾ ᱡᱚᱜᱚᱱᱱᱟᱛᱷ ᱰᱷᱟᱞ ᱨᱮᱱ ᱥᱚᱭᱱᱤᱠ, ᱢᱟᱱᱮ ᱡᱷᱟᱲᱜᱨᱟᱢ ᱨᱮᱱ ᱨᱟᱡᱟ ᱨᱮᱱ ᱥᱚᱭᱱᱤᱠ ᱟᱨ ᱱᱚᱰᱮ ᱨᱮᱱ ᱡᱷᱟᱲᱜᱨᱟᱢ ᱨᱟᱡᱟᱭᱤᱡ ᱥᱚᱭᱱᱤᱠ ᱟᱨ ᱱᱩᱭ ᱡᱚᱜᱚᱱᱱᱟᱛᱷ ᱰᱷᱟᱞ ᱨᱮᱱ ᱥᱚᱭᱱᱤᱠ ᱢᱤᱞᱟᱹᱣ ᱠᱟᱛᱮ ᱯᱩᱨᱟᱹ ᱤᱝᱨᱮᱡᱽ ᱥᱟᱞᱟᱜ ᱠᱚ ᱭᱩᱫᱷ ᱠᱮᱜᱼᱟ᱾ ᱡᱟᱦᱟᱸ ᱞᱮᱠᱟ ᱠᱚ ᱭᱩᱫᱷ ᱠᱮᱜᱼᱟ ᱠᱚ, ᱚᱱᱠᱟ ᱜᱮ ᱤᱝᱨᱮᱡᱽ ᱫᱚᱠᱚ ᱦᱟᱨᱟᱣ ᱮᱱᱟ᱾ ᱤᱝᱨᱮᱡᱽ ᱡᱚᱠᱷᱚᱱ ᱠᱚ ᱦᱟᱨᱟᱣ ᱮᱱᱟ ᱥᱮ, ᱤᱝᱨᱮᱡᱽ ᱡᱚᱠᱷᱚᱱ ᱠᱚ ᱦᱟᱨᱟᱣ ᱮᱱᱟ ᱥᱮ, ᱦᱟᱨᱟᱣ ᱮᱱ ᱠᱷᱟᱱ ᱠᱚ ᱛᱟᱭᱚᱢ ᱫᱚ ᱥᱚᱱᱫᱷᱤ ᱠᱮᱜᱼᱟ ᱠᱚ᱾ ᱥᱚᱱᱫᱷᱤ ᱠᱮᱜᱼᱟ ᱠᱚ ᱤᱝᱨᱮᱡᱽ ᱟᱨ ᱡᱚᱜᱚᱱᱱᱟᱛᱷ ᱰᱷᱟᱞ ᱛᱟᱞᱟᱨᱮ, ᱤᱝᱨᱮᱡᱽ ᱟᱨ ᱡᱚᱜᱚᱱᱱᱟᱛᱷ ᱰᱷᱟᱞ ᱛᱟᱞᱟᱨᱮ ᱥᱚᱱᱫᱷᱤ ᱠᱮᱜᱼᱟ ᱠᱚ᱾ ᱟᱨ ᱫᱚᱦᱲᱟ ᱛᱮ ᱤᱝᱨᱮᱡᱽ ᱫᱚ ᱡᱚᱜᱚᱱᱱᱟᱛᱷ ᱰᱷᱟᱞ ᱜᱮ ᱫᱚᱦᱲᱟ ᱱᱚᱣᱟ ᱮᱨᱤᱭᱟ ᱨᱤᱱᱤᱡ ᱨᱟᱡᱟ ᱠᱚ ᱵᱮᱱᱟᱣ ᱦᱚᱴᱚ ᱠᱟᱫᱮᱭᱟ ᱠᱚ᱾ ᱟᱨ ᱱᱚᱰᱮ ᱠᱚ ᱚᱞ ᱟᱠᱟᱫ ᱠᱚ ᱛᱤᱱᱟᱹᱜ ᱴᱟᱠᱟ, ᱦᱟᱯᱮ ᱥᱮ, ᱚᱞ ᱟᱠᱟᱫ ᱠᱚ ᱦᱟᱯᱮ, ᱚᱠᱟᱨᱮ 5000, 5500 ᱴᱟᱠᱟ ᱜᱮ ᱠᱷᱟᱡᱽᱱᱟᱭ ᱮᱢᱚᱜᱼᱟ᱾ ᱡᱚᱜᱚᱱᱱᱟᱛᱷ ᱰᱷᱟᱞ ᱱᱚᱰᱮ ᱨᱟᱡᱟ ᱵᱮᱱᱟᱣ ᱮᱱᱟ᱾ ᱨᱟᱡᱟ ᱵᱮᱱᱟᱣ ᱯᱚᱨᱮ ᱛᱟᱭᱚᱢ ᱫᱚ ᱤᱝᱨᱮᱡᱽ ᱠᱚ ᱠᱷᱟᱡᱽᱱᱟ ᱟᱡ ᱦᱚᱸᱭ ᱮᱢᱟ ᱠᱚᱣᱟ᱾ ᱡᱚᱜᱚᱱᱱᱟᱛᱷ ᱰᱷᱟᱞ ᱱᱚᱣᱟ ᱮᱨᱤᱭᱟ ᱨᱮᱱ ᱦᱚᱲᱟᱜ ᱠᱷᱟᱡᱽᱱᱟᱭ ᱦᱟᱛᱟᱣ ᱛᱟᱦᱮᱱᱟ ᱟᱨ ᱱᱚᱰᱮ ᱠᱷᱚᱱ ᱠᱷᱟᱡᱽᱱᱟ ᱤᱝᱨᱮᱡᱽ ᱮ ᱮᱢᱟ ᱠᱚ ᱛᱟᱦᱮᱱᱟ 5000 ᱠᱟᱛᱮᱫ ᱢᱟᱹᱦᱱᱟᱹ᱾ ᱤᱱᱟᱹ ᱯᱚᱨᱮᱛᱮ ᱛᱟᱭᱚᱢ ᱫᱚ ᱱᱚᱣᱟ ᱮᱨᱤᱭᱟ ᱨᱤᱱᱤᱡ 1777 ᱯᱚᱨᱮᱛᱮ ᱱᱚᱣᱟ ᱮᱨᱤᱭᱟ ᱨᱤᱱᱤᱡ ᱫᱚ ᱫᱚᱦᱲᱟ ᱛᱮ ᱡᱚᱜᱚᱱᱱᱟᱛᱷ ᱰᱷᱟᱞ ᱨᱟᱡᱟᱭ ᱵᱮᱱᱟᱣ ᱮᱱᱟ᱾ ᱤᱱᱟᱹ ᱯᱚᱨᱮᱛᱮ ᱟᱹᱰᱤᱜᱟᱱ ᱨᱟᱡᱟ ᱟᱠᱚᱨᱮᱱ ᱡᱚᱜᱚᱱᱱᱟᱛᱷ ᱰᱷᱟᱞ ᱨᱮᱱ ᱵᱚᱝᱥᱚ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱜᱮ ᱮᱠ ᱯᱚᱨᱮ ᱯᱚᱨᱮᱛᱮ ᱨᱟᱡᱟ ᱠᱚ ᱵᱮᱱᱟᱣ ᱟᱹᱜᱩᱭᱮᱱᱟ᱾ ᱡᱚᱛᱚ ᱠᱷᱚᱱ ᱞᱟᱥᱴ ᱨᱮ ᱵᱮᱱᱟᱣ ᱮᱱᱟ ᱡᱚᱜᱽᱫᱤᱥ ᱪᱚᱱᱫᱨᱚ ᱰᱷᱟᱞ, ᱡᱟᱦᱟᱸ ᱫᱚ ᱠᱤᱪᱷᱩ ᱜᱷᱟᱹᱲᱤᱡ ᱞᱟᱦᱟᱛᱮ ᱢᱤᱫᱴᱟᱝ ᱢᱚᱦᱚᱞ ᱤᱧ ᱫᱮᱠᱷᱟᱣᱟᱫ ᱯᱮ ᱛᱟᱦᱮᱱᱟ᱾ ᱚᱱᱟ ᱢᱚᱦᱚᱞ ᱫᱚ ᱦᱩᱭᱩᱜ ᱠᱟᱱᱟ ᱡᱚᱜᱽᱫᱤᱥ ᱪᱚᱱᱫᱨᱚ ᱰᱷᱟᱞᱟᱜ ᱢᱚᱦᱚᱞ ᱠᱟᱱ ᱛᱟᱦᱮᱱᱟ, ᱡᱟᱦᱟᱸ ᱫᱚ ᱟᱡᱟᱜ ᱧᱩᱛᱩᱢ ᱛᱮᱜᱮ ᱟᱡ ᱜᱮ ᱱᱚᱣᱟ ᱮᱨᱤᱭᱟ ᱠᱚᱨᱮ ᱡᱟᱦᱟᱸ ᱢᱟ ᱨᱟᱝᱠᱟᱲᱤ ᱢᱚᱱᱫᱤᱨ ᱢᱤᱫᱴᱟᱝ ᱢᱮᱱᱟᱜᱼᱟ, ᱨᱟᱝᱠᱟᱲᱤ ᱢᱚᱱᱫᱤᱨ ᱱᱚᱛᱮ ᱨᱮ ᱢᱮᱱᱟᱜᱼᱟ, ᱚᱱᱟ ᱦᱚᱸ ᱟᱡ ᱜᱮ ᱵᱮᱱᱟᱣ ᱦᱚᱴᱚ ᱟᱠᱟᱫ ᱛᱟᱦᱮᱱᱟᱭ᱾ ᱚᱸᱰᱮ ᱟᱡᱟᱜ ᱴᱟᱭᱤᱢ ᱨᱮᱫᱚ ᱦᱚᱲ ᱠᱚ ᱵᱚᱸᱜᱟ ᱠᱚ ᱛᱟᱦᱮᱱᱟᱠᱚ, ᱟᱡᱟᱜ ᱴᱟᱭᱤᱢ ᱨᱮᱫᱚ ᱦᱚᱲ ᱠᱚ ᱵᱚᱸᱜᱟ ᱠᱚ ᱛᱟᱦᱮᱱᱟᱠᱚ᱾ ᱟᱨ ᱚᱱᱟ ᱴᱟᱭᱤᱢ ᱨᱮᱜᱮ ᱡᱮᱥᱤ ᱥᱠᱩᱞ ᱦᱚᱸ ᱵᱮᱱᱟᱣ ᱟᱠᱟᱱ ᱛᱟᱦᱮᱱᱟ, ᱢᱟᱱᱮ ᱡᱚᱜᱽᱫᱤᱥ ᱪᱚᱱᱫᱨᱚ ᱥᱠᱩᱞ ᱦᱚᱸ ᱵᱮᱱᱟᱣ ᱟᱠᱟᱱ ᱛᱟᱦᱮᱱᱟ ᱟᱡᱟᱜ ᱧᱩᱛᱩᱢ ᱛᱮᱜᱮ, ᱡᱚᱜᱽᱫᱤᱥ ᱪᱚᱱᱫᱨᱚ ᱰᱷᱟᱞ᱾ ᱴᱷᱤᱠ ᱜᱮᱭᱟ, ᱢᱟᱱᱮ ᱱᱚᱣᱟ ᱮᱨᱤᱭᱟ ᱨᱤᱱᱤᱡ ᱢᱩᱪᱟᱹᱫ ᱨᱤᱱᱤᱡ ᱨᱟᱡᱟ ᱡᱟᱦᱟᱸᱭ ᱛᱟᱦᱮᱸ ᱠᱟᱱᱟᱭ, ᱡᱟᱦᱟᱸ ᱥᱟᱠᱥᱮᱥᱯᱷᱩᱞ ᱨᱟᱡᱟ ᱛᱟᱦᱮᱸ ᱠᱟᱱᱟᱭ, ᱩᱱᱤ ᱫᱚ ᱡᱚᱜᱽᱫᱤᱥ ᱪᱚᱱᱫᱨᱚ ᱰᱷᱟᱞ ᱮ ᱛᱟᱦᱮᱸ ᱠᱟᱱᱟ᱾ ᱞᱟᱹᱭᱟᱫ ᱯᱮᱭᱟᱹᱧ ᱠᱤᱪᱷᱩᱜᱟᱱ ᱦᱤᱥᱴᱨᱤ ᱱᱚᱰᱮᱱᱟᱜ, ᱟᱨ ᱱᱚᱜᱼᱚ ᱱᱚᱝᱠᱟ ᱟᱹᱰᱤ ᱜᱮ ᱤᱱᱴᱟᱨᱮᱥᱴᱤᱝ ᱦᱤᱥᱴᱨᱤ ᱠᱟᱱ ᱛᱟᱦᱮᱱᱟ ᱡᱚᱜᱚᱱᱱᱟᱛᱷ ᱰᱷᱟᱞᱟᱜ ᱢᱚᱦᱚᱞ ᱨᱮ ᱦᱮᱡ ᱠᱟᱛᱮᱫ ᱟᱯᱮᱧ ᱞᱟᱹᱭᱟᱫ ᱯᱮᱭᱟ ᱟᱨ ᱡᱚᱜᱚᱱᱱᱟᱛᱷ ᱰᱷᱟᱞᱟᱜ ᱦᱤᱥᱴᱨᱤᱧ ᱞᱟᱹᱭ ᱟᱠᱟᱫ ᱯᱮᱭᱟ᱾ ᱟᱨ ᱵᱟᱲᱟᱭ ᱫᱚᱨᱠᱟᱨ ᱠᱟᱱ ᱜᱮᱭᱟ, ᱪᱮᱫᱟᱜ ᱥᱮ ᱟᱵᱚ ᱫᱷᱟᱲ ᱫᱤᱥᱚᱢ ᱦᱚᱲ ᱠᱟᱱᱟ ᱵᱚᱱ᱾ ᱫᱷᱟᱲ ᱫᱤᱥᱚᱢ ᱨᱮᱱᱟᱜ ᱦᱤᱥᱴᱨᱤ ᱡᱩᱫᱤ ᱵᱟᱝ ᱵᱚᱱ ᱵᱟᱲᱟᱭ ᱧᱟᱢᱟ, ᱮᱱᱠᱷᱟᱱ ᱫᱚ ᱫᱷᱟᱲ ᱫᱤᱥᱚᱢ ᱨᱮ ᱛᱟᱦᱮᱸ ᱠᱟᱛᱮ ᱪᱮᱫ ᱵᱚᱱ ᱪᱮᱫ ᱠᱮᱜᱼᱟ? ᱟᱵᱚ ᱫᱷᱟᱲ ᱫᱤᱥᱚᱢ ᱦᱚᱲ ᱠᱟᱱᱟ ᱵᱚᱱ ᱟᱨ ᱫᱷᱟᱲ ᱫᱤᱥᱚᱢ ᱨᱮᱱᱟᱜ ᱦᱤᱥᱴᱨᱤ ᱫᱚ ᱱᱚᱜᱼᱚ ᱱᱚᱣᱟ ᱜᱮ ᱛᱟᱦᱮᱸ ᱠᱟᱱᱟ᱾ ᱡᱚᱜᱚᱱᱱᱟᱛᱷ ᱰᱷᱟᱞ ᱱᱚᱰᱮᱱᱤᱡ ᱨᱟᱡᱟᱭ ᱛᱟᱦᱮᱸ ᱠᱟᱱᱟ, ᱡᱚᱜᱚᱱᱱᱟᱛᱷ ᱰᱷᱟᱞ ᱱᱚᱰᱮᱱᱤᱡ ᱨᱟᱡᱟᱭ ᱛᱟᱦᱮᱸ ᱠᱟᱱᱟ᱾ ᱟᱨ ᱩᱱᱤ ᱡᱚᱜᱚᱱᱱᱟᱛᱷ ᱰᱷᱟᱞ ᱨᱟᱡᱟ ᱜᱮ, ᱡᱚᱜᱚᱱᱱᱟᱛᱷ ᱰᱷᱟᱞ ᱱᱚᱰᱮ ᱨᱟᱡᱟ ᱛᱟᱦᱮᱸ ᱠᱟᱱᱟ, ᱩᱱᱤᱭᱟᱜ ᱰᱷᱟᱞ ᱨᱟᱡᱟ ᱠᱷᱟᱹᱛᱤᱨ ᱛᱮᱜᱮ ᱱᱚᱣᱟ ᱮᱨᱤᱭᱟ ᱫᱚ ᱫᱷᱟᱲ ᱫᱤᱥᱚᱢ ᱠᱚ ᱢᱮᱛᱟᱜ ᱛᱟᱦᱮᱱᱟ ᱠᱚ᱾ ᱟᱵᱚ ᱫᱚ ᱫᱷᱟᱲ ᱫᱤᱥᱚᱢ ᱦᱚᱲ ᱠᱟᱱᱟ ᱵᱚᱱ ᱦᱟᱸᱜ, ᱴᱷᱤᱠ ᱜᱮᱭᱟ᱾ ᱜᱷᱟᱴᱥᱤᱞᱟᱹ ᱮᱨᱤᱭᱟ ᱨᱤᱱᱤᱡ, ᱤᱧ ᱦᱚᱸ ᱢᱚᱥᱟᱵᱚᱱᱤ, ᱢᱟᱱᱮ ᱢᱚᱥᱟᱵᱚᱱᱤ ᱥᱩᱨ ᱨᱤᱱᱤᱡ ᱦᱚᱲ ᱠᱟᱱ ᱜᱤᱭᱟᱹᱧ, ᱢᱟᱱᱮ ᱜᱷᱟᱴᱥᱤᱞᱟᱹ ᱥᱩᱨ ᱨᱮᱱᱟᱜ ᱡᱟᱭᱜᱟ ᱠᱟᱱ ᱜᱮᱭᱟ᱾ ᱟᱨ ᱱᱚᱣᱟ ᱫᱚᱠᱚ ᱢᱮᱛᱟᱜᱼᱟ ᱠᱚ ᱫᱷᱟᱲ ᱫᱤᱥᱚᱢ᱾ ᱜᱷᱟᱴᱥᱤᱞᱟᱹ ᱚᱱᱩᱢᱚᱱᱰᱚᱞ ᱡᱟᱦᱟᱸ ᱢᱮᱱᱟᱜᱼᱟ, ᱚᱱᱟ ᱫᱚ ᱯᱩᱨᱟᱹ ᱫᱷᱟᱲ ᱫᱤᱥᱚᱢ ᱠᱚ ᱢᱮᱛᱟᱜᱼᱟ ᱠᱚ᱾ ᱟᱨ ᱫᱷᱟᱲ ᱫᱤᱥᱚᱢ ᱨᱮᱱᱟᱜ ᱦᱤᱥᱴᱨᱤ ᱤᱱᱟᱹ ᱠᱤᱪᱷᱩ ᱜᱟᱱᱤᱧ ᱞᱟᱹᱭᱟᱫ ᱯᱮ ᱛᱟᱵᱚᱱᱟ᱾ ᱴᱷᱤᱠ ᱜᱮᱭᱟ ᱛᱟᱦᱚᱞᱮ, ᱴᱷᱤᱠ ᱜᱮᱭᱟ, ᱟᱨᱦᱚᱸ ᱱᱚᱜᱼᱚ ᱱᱚᱝᱠᱟ ᱟᱨ ᱫᱚᱥᱨᱟ ᱵᱷᱤᱰᱤᱭᱳ ᱨᱮᱵᱚᱱ ᱧᱟᱯᱟᱢᱟ᱾ ᱟᱨ ᱛᱮᱦᱮᱧᱟᱜ ᱵᱷᱤᱰᱤᱭᱳ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱟᱨ ᱧᱮᱞ ᱠᱮᱜᱼᱟ ᱯᱮ, ᱵᱩᱡᱷᱟᱹᱣ ᱠᱮᱜᱼᱟ ᱯᱮ ᱱᱚᱰᱮᱱᱟᱜ ᱦᱤᱥᱴᱨᱤ ᱪᱮᱫ ᱠᱟᱱᱟ᱾ ᱟᱨᱦᱚᱸ ᱚᱱᱠᱟ ᱜᱮ ᱱᱮᱠᱥᱴ ᱵᱷᱤᱰᱤᱭᱳᱧ ᱟᱹᱜᱩᱭᱟ ᱱᱟᱦᱟᱜ, ᱦᱤᱥᱴᱳᱨᱤᱠᱟᱞ ᱯᱞᱮᱥ, ᱴᱩᱨᱤᱥᱴ ᱯᱞᱮᱥ, ᱮᱢᱟᱱ ᱛᱮᱭᱟᱜ ᱯᱞᱮᱥ ᱦᱩᱭ ᱫᱟᱲᱮᱭᱟᱜᱼᱟ, ᱟᱹᱜᱩᱭᱮᱫ ᱱᱟᱦᱟᱜ, ᱡᱟᱦᱟᱱᱟᱜ ᱜᱮ ᱱᱟᱦᱟᱜ ᱤᱧ ᱟᱹᱜᱩᱭᱮᱫᱼᱟ ᱵᱷᱤᱰᱤᱭᱳ, ᱧᱮᱞ ᱛᱟᱵᱚᱱ ᱯᱮ ᱟᱨ ᱥᱟᱯᱳᱨᱴ ᱤᱧ ᱯᱮ ᱛᱟᱵᱚᱱ᱾ ᱟᱨ ᱱᱚᱜᱼᱚ ᱱᱚᱝᱠᱟ ᱜᱮ ᱟᱵᱚᱣᱟᱜ ᱦᱤᱥᱴᱳᱨᱤᱠᱟᱞ ᱯᱞᱮᱥ ᱦᱩᱭᱱᱟ, ᱮᱢᱟᱱ ᱠᱤᱪᱷᱩ place, picnic place, tourist place ᱡᱚᱛᱚᱧ ᱫᱮᱠᱷᱟᱣ ᱯᱮ ᱛᱟᱵᱚᱱᱟ᱾ ᱴᱷᱤᱠ ᱜᱮᱭᱟ, ᱢᱟ ᱛᱟᱦᱚᱞᱮ ᱛᱮᱦᱮᱧ ᱫᱚ ᱱᱤᱝᱠᱟᱹ ᱜᱮ, ᱟᱨ ᱵᱚᱱ ᱧᱟᱯᱟᱢᱟ ᱫᱚᱥᱨᱟ ᱵᱷᱤᱰᱤᱭᱳ ᱨᱮ᱾ ᱴᱷᱤᱠ ᱜᱮᱭᱟ, ᱢᱟ ᱡᱚᱦᱟᱨ ᱜᱮ ᱡᱚᱛᱚ ᱠᱚᱜᱮ᱾